ᱥᱟᱱᱟᱢ ᱠᱚ ᱡᱚᱦᱟᱨ᱾ ᱢᱟᱲᱟᱝ ᱨᱮ ᱟᱵᱚᱨᱮᱱ ᱡᱚᱛᱚ ᱥᱚᱨᱵᱟ ᱥᱟᱨᱦᱟᱣᱤᱧ ᱮᱢᱟᱭᱟ᱾ ᱮᱱᱛᱮ ᱩᱱᱤᱭᱟᱜ ᱫᱟᱭᱟ ᱫᱩᱞᱟᱹᱲ ᱥᱮᱫ ᱛᱮ ᱟᱵᱚ ᱟᱡ ᱨᱮᱱ ᱜᱤᱫᱽᱨᱟᱹ ᱠᱚ ᱵᱟᱧᱪᱟᱣ ᱢᱮᱱᱟᱜ ᱵᱚᱱᱟ᱾ ᱟᱫᱚ ᱛᱤᱦᱤᱧ ᱫᱚ ᱱᱚᱣᱟ ᱡᱩᱱ 19, ᱡᱩᱱ 19, ᱱᱚᱣᱟ 2022, ᱱᱚᱣᱟ ᱫᱤᱱ ᱫᱚ ᱢᱤᱫᱴᱮᱡ ᱯᱷᱟᱫᱟᱨᱥ ᱰᱮ ᱠᱚ ᱢᱮᱛᱟᱜᱼᱟ ᱤᱝᱞᱤᱥ ᱛᱮ, ᱵᱟᱵᱟ ᱠᱚᱣᱟᱜ ᱫᱤᱱ ᱠᱚ ᱢᱟᱱᱟᱣ ᱮᱫᱟ᱾ ᱟᱨ ᱱᱚᱣᱟ ᱨᱮᱭᱟᱜ ᱫᱤᱱ, ᱱᱚᱣᱟ ᱫᱤᱱ ᱨᱮᱫᱚ ᱟᱨ ᱜᱤᱫᱽᱨᱟᱹ ᱠᱚ ᱟᱠᱚᱨᱮᱱ ᱜᱚᱜᱚ ᱵᱟᱵᱟ, ᱟᱠᱚᱨᱮᱱ ᱵᱟᱵᱟ ᱚᱠᱟᱨᱮ ᱠᱚ ᱠᱟᱹᱢᱤᱭᱮᱫ ᱠᱟᱱ, ᱚᱱᱟ ᱠᱚ ᱮᱯᱨᱤᱥᱤᱭᱮᱴ ᱫᱟ, ᱢᱚᱛᱞᱚᱵ ᱚᱱᱟ ᱠᱚ ᱥᱟᱨᱦᱟᱣ ᱫᱟ᱾ ᱟᱠᱚᱨᱮᱱ ᱜᱚᱜᱚ ᱵᱟᱵᱟ, ᱟᱠᱚᱨᱮᱱ ᱵᱟᱵᱟ ᱛᱤᱱᱟᱹᱜ ᱠᱚ ᱠᱷᱟᱴᱟᱣ ᱠᱟᱱ ᱜᱤᱫᱽᱨᱟᱹ ᱞᱟᱹᱜᱤᱫ, ᱚᱱᱟ ᱫᱤᱱ ᱨᱮᱫᱚ ᱟᱠᱚᱨᱮᱱ ᱵᱟᱵᱟ ᱠᱚ ᱥᱟᱨᱦᱟᱣᱮᱫ ᱠᱚᱣᱟ᱾ ᱟᱫᱚ ᱚᱱᱟ ᱵᱤᱥᱚᱭ ᱛᱷᱚᱲᱟ ᱞᱟᱹᱭ ᱥᱟᱱᱟᱭᱮᱫᱤᱧ ᱠᱟᱱᱟ, ᱵᱟᱭᱵᱮᱞ ᱠᱷᱚᱱ ᱵᱟᱹᱲᱛᱤ ᱠᱟᱭᱛᱮ᱾ ᱮᱱᱛᱮ ᱤᱧᱟᱹᱜ ᱢᱮᱥᱮᱡᱽ ᱫᱚ ᱵᱟᱹᱲᱛᱤ ᱠᱟᱭᱛᱮ ᱵᱟᱭᱵᱮᱞ ᱨᱮᱭᱟᱜ ᱠᱟᱱ ᱜᱮᱭᱟ ᱵᱟᱹᱲᱛᱤ ᱠᱟᱭᱛᱮ᱾ ᱮᱱᱛᱮ ᱤᱥᱚᱨ ᱵᱟ ᱫᱷᱟᱹᱨᱛᱤ ᱨᱮ ᱢᱟᱱᱣᱟ ᱠᱚ ᱠᱩᱞ ᱠᱟᱜ ᱠᱚᱣᱟ, ᱟᱨ ᱤᱥᱚᱨ ᱵᱟ ᱫᱷᱟᱹᱨᱛᱤ ᱨᱮ ᱢᱟᱱᱣᱟ ᱠᱚ ᱫᱟᱭᱤᱛᱛᱚ ᱮᱢ ᱠᱟᱜ ᱠᱚᱣᱟ, ᱟᱨ ᱥᱚᱞᱩᱥᱚᱱ ᱮ ᱮᱢ ᱠᱟᱜ ᱠᱚᱣᱟ ᱚᱱᱟ ᱵᱟᱭᱵᱮᱞ ᱯᱩᱛᱷᱤ᱾ ᱱᱚᱣᱟ ᱥᱮᱫ ᱛᱮ ᱡᱮᱢᱚᱱ ᱟᱛᱢᱤᱠ ᱥᱮᱫ ᱛᱮᱠᱚ ᱦᱟᱨᱟ ᱵᱩᱨᱩᱜ ᱱᱚᱣᱟ ᱦᱚᱛᱮ ᱛᱮ᱾ ᱟᱫᱚ ᱚᱱᱟ ᱤᱭᱟᱹᱛᱮ ᱤᱧᱟᱹᱜ ᱤᱭᱩᱴᱩᱵᱽ ᱢᱮᱥᱮᱡᱽ ᱫᱚ ᱵᱟᱹᱲᱛᱤ ᱠᱟᱭᱛᱮ ᱵᱟᱭᱵᱮᱞ ᱠᱷᱚᱡ ᱠᱟᱱᱟ᱾ ᱟᱫᱚ ᱛᱷᱚᱲᱟ ᱵᱟᱵᱟ ᱠᱚ ᱵᱤᱥᱚᱭ ᱞᱟᱹᱭ ᱥᱟᱱᱟᱭᱮᱫᱤᱧ ᱠᱟᱱᱟ ᱡᱮ ᱵᱟᱵᱟ ᱠᱚᱫᱚ ᱤᱥᱚᱨ ᱥᱮᱫ ᱠᱷᱚᱡ ᱪᱤᱞᱤ ᱠᱟᱱᱟ ᱠᱚ, ᱟᱨ ᱵᱟᱵᱟ ᱠᱚᱫᱚ ᱫᱷᱟᱹᱨᱛᱤ ᱨᱮᱱ ᱪᱤᱞᱤ ᱠᱟᱱᱟ ᱠᱚ, ᱟᱨ ᱵᱟᱵᱟ ᱠᱚᱫᱚ ᱤᱥᱚᱨ ᱥᱮᱫ ᱠᱷᱚᱡ ᱪᱮᱫ ᱫᱟᱭᱤᱛᱛᱚ ᱠᱚ ᱮᱢ ᱦᱚᱪᱚ ᱠᱟᱱᱟ᱾ ᱯᱟᱹᱦᱤᱞ ᱨᱮᱵᱚᱱ ᱧᱮᱞ ᱠᱮᱭᱟ ᱡᱮ ᱱᱚᱣᱟ ᱵᱟᱵᱟ ᱠᱚᱣᱟᱜ ᱫᱤᱱ ᱨᱮᱵᱚᱱ ᱧᱮᱞ ᱮᱫᱟ ᱪᱮᱫ ᱞᱮᱠᱟ ᱜᱤᱫᱽᱨᱟᱹ ᱟᱠᱚᱨᱮᱱ ᱵᱟᱵᱟ ᱠᱚ ᱥᱟᱨᱦᱟᱣ ᱠᱚ ᱮᱢᱟ ᱠᱚ ᱠᱟᱱᱟ᱾ ᱛᱚᱵᱮ ᱱᱚᱰᱮ ᱵᱚᱱ ᱧᱮᱞᱟ ᱵᱟᱵᱟ ᱠᱚᱫᱚ ᱪᱤᱞᱤ ᱵᱚᱱ ᱢᱮᱱ ᱫᱟᱲᱮᱭᱟᱠᱚᱣᱟ᱾ ᱤᱧ ᱫᱚᱧ ᱢᱮᱱ ᱠᱮᱭᱟ ᱤᱧᱟᱹᱜ ᱦᱩᱫᱤᱥ ᱛᱮ ᱡᱮ ᱵᱟᱵᱟ ᱠᱚᱫᱚ ᱢᱤᱫᱴᱮᱡ ᱜᱷᱟᱨᱚᱸᱡᱽ ᱪᱟᱞᱟᱣ ᱞᱟᱹᱜᱤᱫ ᱢᱤᱫᱴᱮᱡ ᱰᱟᱭᱵᱚᱨ ᱠᱟᱱᱟ ᱠᱚ᱾ ᱜᱷᱟᱨᱚᱸᱡᱽ ᱨᱮᱱ ᱢᱤᱫᱴᱮᱡ ᱰᱟᱭᱵᱚᱨ ᱠᱟᱱᱟ ᱠᱚ᱾ ᱪᱮᱫ ᱞᱮᱠᱟ ᱜᱟᱹᱰᱤ ᱨᱮ ᱪᱮᱫ ᱞᱮᱠᱟ ᱰᱟᱭᱵᱚᱨ ᱠᱚ ᱛᱟᱦᱮᱱ, ᱟᱨ ᱩᱱᱠᱩ ᱰᱟᱭᱵᱚᱨ ᱜᱟᱹᱰᱤ ᱨᱮᱱ ᱯᱮᱥᱮᱧᱡᱟᱨ ᱠᱚ ᱥᱮ ᱛᱤᱱᱟᱹᱜ ᱦᱚᱲ ᱠᱚ ᱪᱟᱞᱟᱜ ᱠᱟᱱᱟ ᱚᱱᱟ ᱜᱟᱹᱰᱤ ᱛᱮ, ᱛᱚ ᱩᱱᱠᱩ ᱟᱠᱚ ᱥᱟᱹᱦᱤ ᱰᱟᱦᱟᱨ ᱨᱮ ᱤᱫᱤᱭᱮᱫ ᱠᱚᱣᱟ, ᱟᱠᱚᱣᱟᱜ ᱢᱚᱡᱽ ᱨᱟᱥᱛᱟ ᱛᱮ ᱤᱫᱤᱭᱮᱫ ᱠᱚᱣᱟ, ᱟᱠᱚᱣᱟᱜ ᱚᱱᱟ ᱵᱟᱧᱪᱟᱣ ᱰᱟᱦᱟᱨ ᱥᱮᱫ ᱛᱮ ᱤᱫᱤᱭᱮᱫ ᱠᱚᱣᱟ, ᱢᱚᱡᱽ ᱛᱮ ᱤᱫᱤᱭᱮᱫ ᱠᱚᱣᱟ, ᱡᱮᱢᱚᱱ ᱟᱞᱚ ᱠᱚ ᱮᱠᱥᱤᱰᱮᱱᱴ ᱛᱤᱱᱟᱹᱡᱚᱜ, ᱡᱮᱢᱚᱱ ᱟᱞᱚ ᱠᱚ ᱮᱠᱥᱤᱰᱮᱱᱴᱚᱜ ᱛᱟᱞᱟ ᱰᱟᱦᱟᱨ ᱨᱮ᱾ ᱟᱨ ᱚᱱᱟ ᱤᱭᱟᱹᱛᱮ ᱰᱟᱭᱵᱚᱨ ᱠᱚᱫᱚ ᱟᱹᱰᱤ ᱥᱟᱵᱫᱷᱟᱱ ᱛᱮ ᱩᱱᱠᱩ ᱫᱚ ᱜᱟᱹᱰᱤ ᱠᱚ ᱪᱟᱞᱟᱣ ᱮᱫᱟ ᱟᱨ ᱯᱮᱥᱮᱧᱡᱟᱨ ᱠᱚ ᱤᱫᱤᱭᱮᱫ ᱠᱚᱣᱟ ᱟᱠᱚᱣᱟᱜ ᱰᱮᱥᱴᱤᱱᱮᱥᱚᱱ᱾ ᱴᱷᱤᱠ ᱚᱱᱠᱟ ᱜᱮ ᱵᱟᱵᱟ ᱠᱚᱦᱚᱸ ᱜᱷᱟᱨᱚᱸᱡᱽ ᱪᱟᱞᱟᱣ ᱞᱟᱹᱜᱤᱫ ᱢᱤᱫᱴᱮᱡ ᱰᱟᱭᱵᱚᱨ ᱠᱟᱱᱟ ᱠᱚ᱾ ᱛᱮ ᱵᱟᱵᱟ ᱠᱚᱫᱚ ᱟᱹᱰᱤ ᱥᱟᱵᱫᱷᱟᱱ ᱛᱮ ᱟᱠᱚᱣᱟᱜ ᱜᱷᱟᱨᱚᱸᱡᱽ ᱪᱟᱞᱟᱣ ᱵᱟᱱᱟᱣ ᱦᱩᱭᱩᱜ ᱛᱟᱠᱚᱣᱟ, ᱚᱱᱟ ᱟᱹᱰᱤ ᱢᱚᱡᱽ ᱛᱮ ᱪᱟᱞᱟᱣ ᱦᱩᱭᱩᱜ ᱛᱟᱠᱚᱣᱟ, ᱚᱱᱟ ᱢᱚᱡᱽ ᱰᱟᱦᱟᱨ ᱨᱮ, ᱚᱱᱟ ᱰᱟᱦᱟᱨ ᱨᱮ, ᱚᱠᱟᱴᱟᱜ ᱰᱟᱦᱟᱨ ᱨᱮ ᱟᱡᱨᱮᱱ ᱜᱷᱟᱨᱚᱸᱡᱽ ᱨᱮᱱ ᱢᱮᱢᱵᱟᱨᱥ ᱠᱚ ᱡᱮᱢᱚᱱ ᱵᱟᱧᱪᱟᱣ ᱠᱚ ᱧᱟᱢ, ᱡᱮᱢᱚᱱ ᱵᱟᱧᱪᱟᱣ ᱠᱚ ᱟᱹᱭᱠᱟᱹᱣ, ᱡᱮ ᱱᱚᱣᱟ ᱰᱟᱦᱟᱨ ᱨᱮ ᱡᱮ ᱟᱡᱨᱮᱱ ᱜᱷᱟᱨᱚᱸᱡᱽ ᱨᱮᱱ ᱠᱚ ᱡᱮᱢᱚᱱ ᱥᱟᱠᱥᱮᱥ ᱠᱚ ᱦᱩᱭᱩᱜ, ᱡᱮᱢᱚᱱ ᱩᱱᱠᱩ ᱡᱮᱢᱚᱱ ᱩᱱᱱᱚᱛᱤ ᱠᱚ ᱧᱟᱢ, ᱜᱷᱟᱨᱚᱸᱡᱽ ᱨᱮᱱ ᱢᱮᱢᱵᱟᱨᱥ ᱠᱚ ᱥᱮ ᱜᱷᱟᱨᱚᱸᱡᱽ ᱨᱮᱱ ᱯᱮᱥᱮᱧᱡᱟᱨ ᱠᱚ᱾ ᱛᱚᱵᱮ ᱵᱟᱵᱟ ᱠᱚᱵᱚᱱ ᱢᱮᱱ ᱠᱮᱭᱟ, ᱩᱱᱠᱩ ᱫᱚ ᱟᱨ ᱢᱤᱫᱴᱮᱡ ᱜᱷᱟᱨᱚᱸᱡᱽ ᱨᱮᱱ ᱢᱤᱫᱴᱮᱡ ᱢᱟᱹᱞᱤᱠ ᱠᱟᱱᱟ ᱠᱚ, ᱢᱤᱫᱴᱮᱡ ᱞᱤᱰᱟᱨ ᱠᱟᱱᱟ ᱠᱚ᱾ ᱵᱟᱵᱟ ᱠᱚᱫᱚ ᱢᱤᱫᱴᱮᱡ ᱜᱷᱟᱨᱚᱸᱡᱽ ᱢᱤᱫᱴᱮᱡ ᱞᱤᱰᱟᱨᱥᱤᱯ, ᱜᱷᱟᱨᱚᱸᱡᱽ ᱪᱮᱫ ᱞᱮᱠᱟ ᱠᱚ ᱞᱤᱰ ᱠᱮᱭᱟ, ᱪᱮᱫ ᱞᱮᱠᱟ ᱤᱥᱥᱚᱨ ᱨᱮᱠᱚ ᱞᱤᱰ ᱠᱮᱭᱟ, ᱤᱥᱥᱚᱨ ᱨᱮ ᱪᱮᱫ ᱞᱮᱠᱟ ᱠᱚ ᱦᱟᱨᱟ ᱵᱩᱨᱩ ᱠᱮᱭᱟ, ᱪᱮᱫ ᱞᱮᱠᱟ ᱤᱥᱥᱚᱨ ᱥᱮᱫ ᱠᱚ ᱟᱹᱜᱩ ᱠᱮᱭᱟ, ᱪᱮᱫ ᱞᱮᱠᱟ ᱤᱥᱥᱚᱨ ᱨᱮᱠᱚ ᱟᱹᱜᱩ ᱠᱮᱭᱟ ᱟᱠᱚᱣᱟᱜ ᱜᱷᱟᱨᱚᱸᱡᱽ ᱠᱚ᱾ ᱟᱨ ᱚᱱᱟ ᱞᱟᱹᱜᱤᱫ ᱛᱮ ᱵᱟᱵᱟ ᱠᱚ ᱢᱤᱫᱴᱮᱡ ᱞᱤᱰᱟᱨ ᱠᱟᱱᱟ ᱠᱚ, ᱜᱷᱟᱨᱚᱸᱡᱽ ᱨᱮ ᱢᱤᱫᱴᱮᱡ ᱞᱤᱰᱟᱨ, ᱫᱟ ᱨᱮᱥᱯᱚᱱᱥᱤᱵᱤᱞᱤᱴᱤ, ᱫᱟᱭᱤᱛᱛᱚ ᱢᱮᱱᱟᱜ ᱛᱟᱠᱚᱣᱟ ᱵᱟᱵᱟ ᱠᱚᱣᱟᱜ᱾ ᱵᱟᱭᱵᱮᱞ ᱨᱮᱵᱚᱱ ᱧᱮᱞ ᱞᱮᱠᱷᱟᱱ ᱵᱟᱵᱟ ᱠᱚᱫᱚ ᱪᱤᱞᱤ ᱠᱟᱱᱟ ᱠᱚ, ᱥᱮ ᱵᱟᱭᱵᱮᱞ ᱨᱮᱱ ᱵᱟᱵᱟ ᱠᱚᱵᱚᱱ ᱧᱮᱞ ᱠᱚᱣᱟ ᱡᱮ ᱩᱱᱠᱩᱣᱟᱜ ᱟᱠᱚᱣᱟᱜ ᱫᱷᱚᱨᱚᱢ ᱠᱟᱹᱢᱤ ᱛᱮ, ᱩᱱᱠᱩᱣᱟᱜ ᱚᱱᱟ ᱤᱥᱥᱚᱨ ᱨᱮ ᱦᱩᱠᱩᱢ ᱵᱟᱛᱟᱣ ᱠᱟᱹᱢᱤ ᱛᱮ ᱛᱤᱱᱟᱹᱜ ᱵᱩᱫᱽᱫᱷᱤᱭᱟᱱ ᱦᱚᱲ ᱠᱚ ᱦᱩᱭᱱᱟ, ᱛᱤᱱᱟᱹᱜ ᱟᱹᱠᱤᱞᱟᱱ ᱦᱚᱲ ᱠᱚ ᱦᱩᱭᱱᱟ, ᱛᱤᱱᱟᱹᱜ ᱤᱥᱥᱚᱨ ᱮ ᱜᱚᱲᱚᱣᱟᱜ ᱠᱚᱣᱟ, ᱛᱤᱱᱟᱹᱜ ᱵᱷᱚᱨᱟᱣ ᱠᱚᱣᱟ᱾ ᱯᱟᱹᱦᱤᱞ ᱨᱮᱵᱚᱱ ᱧᱮᱞᱟ, ᱯᱟᱹᱦᱤᱞ ᱵᱟᱵᱟ ᱵᱚᱱ ᱧᱮᱞᱮ ᱞᱮᱠᱷᱟᱡ ᱵᱟᱭᱵᱮᱞ ᱨᱮ ᱡᱮᱱᱮᱥᱤᱥ ᱯᱩᱛᱷᱤ 6 ᱦᱟᱹᱴᱤᱧ ᱨᱮᱭᱟᱜ 8 ᱨᱮ ᱢᱮᱱᱫᱟ, ᱢᱮᱱᱠᱷᱟᱱ ᱱᱳᱦᱟ ᱫᱚ ᱯᱨᱚᱵᱷᱩ ᱱᱚᱡᱚᱨ ᱨᱮ ᱫᱟᱭᱟᱭ ᱧᱟᱢ ᱠᱮᱫᱟ᱾ ᱱᱚᱰᱮ ᱵᱚᱱ ᱧᱮᱞ ᱮᱫᱟ, ᱱᱳᱦᱟ ᱫᱚ ᱯᱮᱭᱟ ᱜᱤᱫᱽᱨᱟᱹ ᱨᱮᱱ ᱵᱟᱵᱟᱭ ᱛᱟᱦᱮᱸ ᱞᱮᱱᱟ᱾ ᱟᱨ ᱯᱮᱭᱟ ᱜᱤᱫᱽᱨᱟᱹ ᱫᱚᱠᱚ ᱛᱟᱦᱮᱸ ᱞᱮᱱᱟ ᱥᱮᱢ, ᱦᱟᱢ ᱟᱨ ᱡᱟᱯᱷᱮᱛ ᱠᱚ ᱛᱟᱦᱮᱸ ᱞᱮᱱᱟ᱾ ᱟᱨ ᱱᱩᱠᱩ ᱯᱮᱭᱟ ᱜᱤᱫᱽᱨᱟᱹ ᱨᱮᱱ ᱵᱟᱵᱟ ᱫᱚ ᱱᱩᱭ ᱱᱳᱦᱟᱭ ᱛᱟᱦᱮᱸ ᱞᱮᱱᱟ᱾ ᱟᱨ ᱱᱩᱭ ᱱᱳᱦᱟ ᱫᱚᱵᱚᱱ ᱧᱮᱞᱮᱭᱟ, ᱱᱩᱭ ᱫᱷᱚᱨᱚᱢ ᱨᱮᱱ ᱯᱨᱚᱪᱟᱨᱮ ᱠᱟᱱᱟ᱾ ᱤᱝᱞᱤᱥ ᱛᱮᱠᱚ ᱢᱮᱱᱫᱟ ᱡᱮ, "He is known as the preacher of righteousness." ᱫᱷᱚᱨᱚᱢ ᱨᱮᱱ ᱯᱨᱚᱪᱟᱨᱤᱡ ᱠᱟᱱᱟᱭ ᱱᱩᱭ ᱱᱳᱦᱟ ᱫᱚ᱾ ᱟᱨ ᱵᱚᱱ ᱧᱮᱞ ᱫᱟ, ᱛᱤᱨᱮ ᱤᱥᱥᱚᱨ ᱵᱟᱛᱮ ᱱᱳᱦᱟᱭ ᱦᱚᱦᱚ ᱫᱤ ᱡᱮ ᱱᱚᱣᱟ ᱫᱷᱟᱹᱨᱛᱤ ᱱᱚᱥᱴᱚᱭ ᱰᱩᱵᱟᱹ ᱫᱟᱜ ᱛᱮ, ᱪᱮᱫᱟᱜ ᱡᱮ ᱫᱷᱟᱹᱨᱛᱤ ᱨᱮᱱ ᱢᱟᱱᱣᱟ ᱠᱚᱫᱚ ᱵᱟᱹᱲᱤᱡ ᱪᱟᱵᱟᱜ ᱠᱟᱱᱟ, ᱫᱷᱟᱹᱨᱛᱤ ᱨᱮᱱ ᱢᱟᱱᱣᱟ ᱠᱚᱫᱚ ᱠᱚ ᱱᱚᱥᱴᱚᱜ ᱠᱟᱱᱟ ᱟᱛᱢᱤᱠ ᱥᱮᱫ ᱛᱮ, ᱟᱨ ᱤᱥᱥᱚᱨ ᱠᱷᱚᱱ ᱠᱚ ᱥᱟᱺᱜᱤᱧᱚᱜ ᱠᱟᱱᱟ, ᱟᱨ ᱫᱷᱟᱹᱨᱛᱤ ᱨᱮ ᱜᱚᱡ ᱜᱚᱯᱚᱡ ᱦᱩᱭᱩᱜ ᱠᱟᱱᱟ, ᱫᱷᱟᱹᱨᱛᱤ ᱨᱮ ᱵᱟᱹᱲᱤᱡ ᱠᱟᱹᱢᱤ ᱠᱚ ᱦᱩᱭᱩᱜ ᱠᱟᱱᱟ, ᱞᱟᱡ ᱜᱟᱹᱴᱤ, ᱠᱩᱢᱵᱽᱲᱩ, ᱰᱟᱹᱠᱟᱹᱛ, ᱟᱨ ᱟᱭᱢᱟ ᱞᱮᱠᱟᱱᱟᱜ ᱵᱟᱹᱲᱤᱡᱟᱜ ᱚᱠᱟᱴᱟᱜ ᱤᱥᱥᱚᱨ ᱥᱟᱢᱟᱝ ᱨᱮ, ᱤᱥᱥᱚᱨ ᱱᱚᱡᱚᱨ ᱨᱮ ᱵᱟᱹᱲᱤᱡ ᱜᱮ ᱧᱮᱞᱚᱜ ᱠᱟᱱ, ᱚᱠᱟᱴᱟᱜ ᱤᱥᱥᱚᱨ ᱵᱟᱭ ᱠᱩᱥᱤᱭᱟᱜ ᱠᱟᱱ, ᱚᱠᱟᱴᱟᱜ ᱥᱮᱫ ᱛᱮ ᱤᱥᱥᱚᱨ ᱵᱮᱥᱚᱱᱚᱫᱚᱜ ᱠᱟᱱ, ᱚᱠᱟᱴᱟᱜ ᱥᱮᱫ ᱛᱮ ᱤᱥᱥᱚᱨ ᱢᱚᱱ ᱫᱩᱠᱷᱚᱜ ᱠᱟᱱ᱾ ᱟᱨ ᱚᱱᱟ ᱠᱚ ᱧᱮᱞ ᱠᱟᱛᱮ ᱤᱥᱥᱚᱨ ᱛᱮ ᱩᱱᱠᱩ ᱠᱚ ᱢᱚᱛ ᱨᱮ, ᱤᱱᱟᱹᱜ ᱦᱚᱲ ᱢᱚᱛ ᱨᱮ ᱤᱥᱥᱚᱨ ᱫᱚ ᱱᱩᱭ ᱱᱳᱦᱟᱭ ᱧᱮᱞ ᱠᱮᱫᱮᱭᱟ ᱡᱮ ᱱᱳᱦᱟ ᱫᱚ ᱟᱹᱰᱤ ᱫᱷᱚᱨᱚᱢ ᱜᱮᱭᱟᱭ ᱢᱮᱱᱛᱮ᱾ ᱫᱷᱚᱨᱚᱢ ᱨᱮᱱ ᱵᱟᱵᱟ ᱵᱚᱱ ᱢᱮᱱ ᱠᱮᱭᱟ ᱱᱳᱦᱟ ᱫᱚ᱾ ᱟᱨ ᱵᱚᱱ ᱧᱮᱞ ᱫᱟ ᱛᱤᱨᱮ ᱤᱥᱥᱚᱨ ᱵᱟᱭ ᱦᱩᱠᱩᱢ ᱫᱤ ᱢᱮᱛᱟ ᱫᱮᱭᱟ, "ᱮ ᱱᱳᱦᱟ, ᱟᱢ ᱢᱤᱫᱴᱮᱡ ᱞᱟᱹᱣᱠᱟᱹ ᱵᱮᱱᱟᱣ ᱢᱮ, ᱮᱱᱛᱮ ᱱᱚᱣᱟ ᱫᱷᱟᱹᱨᱛᱤ ᱱᱚᱥᱴᱚ ᱞᱟᱹᱜᱤᱫ ᱰᱩᱵᱟᱹ ᱫᱟᱜ ᱛᱮ᱾ ᱮᱱᱛᱮ ᱛᱤᱱᱟᱹᱜ ᱢᱟᱱᱣᱟ ᱥᱤᱨᱡᱟᱹᱣ ᱠᱚ, ᱩᱱᱠᱩ ᱵᱟᱹᱲᱤᱡ ᱪᱟᱞᱟᱜ ᱠᱟᱱᱟ, ᱩᱱᱠᱩ ᱥᱟᱱᱟᱢᱤᱧ ᱢᱚᱦᱚᱨ ᱢᱮᱴᱟᱣ ᱠᱚᱣᱟ ᱟᱨ ᱱᱟᱣᱟ ᱥᱤᱨᱡᱚᱱᱤᱧ ᱵᱮᱱᱟᱣᱟ" ᱢᱮᱱᱛᱮ᱾ ᱟᱨ ᱱᱚᱣᱟ ᱫᱚ ᱤᱥᱥᱚᱨ ᱵᱟ ᱪᱮᱫ ᱞᱮᱠᱟᱭ ᱢᱮᱛᱟ ᱫᱮ, ᱚᱱᱠᱟ ᱜᱮ ᱪᱤᱠᱟ ᱠᱮᱫᱟᱭ᱾ ᱟᱨ ᱚᱱᱠᱟ ᱜᱮ ᱪᱤᱠᱟ ᱠᱮᱫ ᱠᱷᱟᱡ ᱜᱮ, ᱚᱱᱠᱟ ᱜᱮ ᱵᱮᱱᱟᱣ ᱠᱮᱫ ᱠᱷᱟᱡ, ᱤᱥᱥᱚᱨᱟᱜ ᱠᱟᱛᱷᱟ ᱞᱮᱠᱟ, ᱤᱥᱥᱚᱨᱟᱜ ᱥᱟᱱᱟ ᱞᱮᱠᱟ, ᱤᱥᱥᱚᱨᱟᱜ ᱤᱪᱪᱷᱟ ᱞᱮᱠᱟᱭ ᱵᱮᱱᱟᱣ ᱠᱮᱫ ᱠᱷᱟᱡ, ᱱᱚᱣᱟ ᱫᱚᱵᱚᱱ ᱧᱮᱞ ᱮᱫᱟ ᱛᱤᱨᱮ ᱤᱥᱥᱚᱨ ᱵᱟ ᱛᱮ ᱢᱮᱛᱟ ᱫᱮ, ᱵᱮᱱᱟᱣ ᱥᱟᱹᱛ ᱠᱟᱛᱮ ᱚᱱᱟ ᱞᱟᱹᱣᱠᱟᱹ ᱨᱮ ᱵᱚᱞᱚ ᱞᱟᱹᱜᱤᱫ᱾ ᱟᱨ ᱵᱮᱱᱟᱣ ᱚᱠᱛᱮ ᱱᱚᱣᱟᱭ ᱯᱨᱚᱪᱟᱨᱮᱫ ᱛᱟᱦᱮᱱ, ᱡᱟᱦᱟᱸ ᱛᱤᱱᱟᱹᱜ ᱫᱟᱜ ᱵᱟᱭ ᱧᱮᱞ ᱠᱟᱜ ᱨᱮᱦᱚᱸ, ᱵᱤᱪᱠᱚᱢ ᱤᱥᱥᱚᱨ ᱨᱮ ᱵᱤᱥᱣᱟᱥ ᱛᱟᱦᱮᱸ ᱞᱮᱱ ᱛᱟᱭᱟ, ᱤᱥᱥᱚᱨ ᱨᱮ ᱯᱟᱹᱛᱭᱟᱹᱣ ᱟᱭ ᱠᱟᱱ ᱛᱟᱦᱮᱱᱟ, ᱤᱥᱥᱚᱨ ᱨᱮ ᱵᱷᱚᱨᱥᱟ ᱛᱟᱦᱮᱸ ᱞᱮᱱ ᱛᱟᱭᱟ᱾ ᱟᱨ ᱚᱱᱟ ᱦᱤᱥᱟᱹᱵ ᱛᱮ ᱯᱨᱚᱪᱟᱨ ᱠᱮᱫᱟ ᱡᱮ ᱤᱥᱥᱚᱨ ᱵᱟ ᱱᱚᱣᱟ ᱫᱷᱟᱹᱨᱛᱤ ᱫᱚ ᱰᱩᱵᱟᱹ ᱫᱟᱜ ᱛᱮ ᱢᱟᱨᱟᱣ ᱢᱮᱴᱟᱣ ᱪᱟᱵᱟᱭᱟ, ᱢᱚᱦᱚᱨ ᱢᱮᱴᱟᱣ ᱪᱟᱵᱟᱭᱟ᱾ ᱢᱮᱱᱠᱷᱟᱱ ᱤᱥᱥᱚᱨ ᱦᱩᱠᱩᱢ ᱵᱟᱠᱚ ᱟᱸᱡᱚᱢ ᱮᱫᱟ, ᱚᱠᱟᱴᱟᱜ ᱱᱚᱦᱟᱭ ᱯᱨᱚᱪᱟᱨᱮᱫ ᱛᱟᱦᱮᱸᱫ᱾ ᱵᱤᱪᱠᱚᱢ ᱩᱱᱠᱩ ᱦᱚᱲ ᱠᱚ ᱵᱟᱹᱲᱤᱡ ᱪᱟᱞᱟᱣᱱᱟ ᱟᱨ ᱱᱚᱣᱟ ᱠᱚ ᱱᱤᱥᱲᱟᱹᱣ ᱠᱮᱫᱮᱭᱟ᱾ ᱢᱮᱱᱠᱷᱟᱱ ᱱᱚᱣᱟ ᱫᱚ ᱤᱥᱥᱚᱨᱟᱜ ᱦᱩᱠᱩᱢ ᱵᱟᱛᱟᱣ ᱨᱮ ᱛᱟᱦᱮᱱᱟ᱾ ᱟᱨ ᱵᱚᱱ ᱧᱮᱞ ᱮᱫᱟ ᱛᱤᱨᱮ ᱵᱮᱱᱟᱣ ᱥᱟᱹᱛ ᱜᱮ, ᱛᱤᱨᱮ ᱢᱮᱛᱟ ᱫᱮ ᱤᱥᱥᱚᱨ ᱵᱟ ᱱᱚᱣᱟ ᱜᱮ, "ᱫᱩ ᱟᱢ ᱟᱨ ᱟᱢ ᱨᱮᱱ ᱜᱷᱟᱨᱚᱸᱡᱽ ᱠᱚ ᱵᱚᱞᱚᱜ ᱯᱮ᱾" ᱱᱚᱰᱮ ᱵᱚᱱ ᱧᱮᱞ ᱠᱮᱫᱟ ᱡᱮ ᱤᱥᱥᱚᱨ ᱵᱟ ᱫᱚ ᱛᱤᱨᱮ ᱱᱚᱦᱟᱭ ᱢᱮᱛᱟ ᱫᱮ, "ᱫᱩ ᱱᱤᱛᱚᱜ ᱵᱚᱞᱚᱜ ᱯᱮ", ᱟᱨ ᱱᱚᱦᱟ ᱡᱟᱦᱟᱸ ᱛᱤᱱᱟᱹᱜ ᱰᱩᱵᱟᱹ ᱫᱟᱜ ᱵᱟᱭ ᱧᱮᱞ ᱠᱟᱜ ᱨᱮᱦᱚᱸ, ᱵᱤᱪᱠᱚᱢ ᱱᱚᱣᱟ ᱫᱚ ᱤᱥᱥᱚᱨᱟᱜ ᱦᱩᱠᱩᱢᱮ ᱟᱸᱡᱚᱢ ᱠᱮᱫᱟ ᱟᱨ ᱟᱡ ᱟᱨ ᱟᱡ ᱨᱮᱱ ᱜᱷᱟᱨᱚᱸᱡᱽ ᱠᱚ ᱵᱚᱞᱚᱭᱮᱱᱟ᱾ ᱱᱚᱰᱮ ᱵᱚᱱ ᱧᱮᱞᱟ ᱡᱮᱱᱮᱥᱤᱥ ᱯᱩᱛᱷᱤ 7 ᱦᱟᱹᱴᱤᱧ ᱨᱮᱭᱟᱜ 13 ᱨᱮ ᱢᱮᱱᱫᱟ, "ᱮᱱ ᱦᱤᱞᱳᱜ ᱜᱮ ᱱᱚᱦᱟ ᱫᱚ ᱡᱟᱦᱟᱡᱽ ᱨᱮ ᱵᱚᱞᱚᱭᱮᱱᱟ ᱟᱨ ᱥᱮᱢ, ᱦᱟᱢ ᱟᱨ ᱡᱟᱯᱷᱮᱛ, ᱱᱚ ᱨᱮᱱ ᱦᱚᱯᱚᱱ ᱠᱚ ᱟᱨ ᱱᱚᱦᱟ ᱨᱮᱱ ᱚᱲᱟᱜ ᱦᱚᱲ ᱟᱨ ᱩᱱᱠᱩ ᱛᱩᱞᱩᱡ ᱩᱱᱤ ᱨᱮᱱ ᱯᱮᱱᱮ ᱠᱟᱹᱢᱤ ᱠᱚ ᱵᱚᱞᱚᱭᱮᱱᱟ᱾" ᱧᱮᱞ ᱫᱟᱵᱚᱱ, ᱱᱚᱦᱟ ᱫᱚ ᱟᱡ ᱨᱮᱱ ᱜᱷᱟᱨᱚᱸᱡᱽ ᱠᱚ ᱥᱟᱶᱛᱮ ᱵᱚᱞᱚᱭᱮᱱᱟ ᱚᱱᱟ ᱞᱟᱹᱣᱠᱟᱹ ᱨᱮ᱾ ᱮᱱ ᱦᱤᱞᱳᱜ ᱜᱮ ᱚᱠᱟ ᱦᱤᱞᱳᱜ ᱵᱮᱱᱟᱣ ᱥᱟᱹᱛ ᱠᱮᱫ, ᱩᱱ ᱦᱤᱞᱳᱜ ᱜᱮ ᱩᱱᱤ ᱫᱚᱭ ᱵᱚᱞᱚᱭᱮᱱᱟ ᱚᱱᱟ ᱞᱟᱹᱣᱠᱟᱹ ᱨᱮ᱾ ᱟᱨ 7 ᱫᱤᱱ ᱛᱟᱭᱱᱚᱢ ᱵᱚᱱ ᱧᱮᱞ ᱠᱮᱫᱟ, ᱫᱟᱜ ᱠᱮᱫᱟᱭ ᱟᱨ ᱫᱷᱟᱹᱨᱛᱤ ᱫᱚ ᱰᱩᱵᱟᱹ ᱫᱟᱜ ᱛᱮ ᱢᱚᱦᱚᱨ ᱢᱮᱴᱟᱣ ᱪᱟᱵᱟᱭᱮᱱᱟ᱾ ᱡᱤᱣ ᱡᱚᱱᱛᱩ ᱥᱟᱱᱟᱢ ᱡᱟᱱᱣᱟᱨ ᱠᱚ ᱱᱚᱥᱴᱚ ᱪᱟᱵᱟᱭᱮᱱᱟ, ᱢᱟᱱᱣᱟ ᱠᱚ ᱥᱟᱱᱟᱢ ᱠᱚ ᱩᱱᱩᱢ ᱜᱚᱡ ᱪᱟᱵᱟᱭᱮᱱᱟ ᱫᱟᱜ ᱵᱷᱤᱛᱨᱤ ᱨᱮ, ᱟᱨ ᱩᱱᱠᱩ ᱠᱚ ᱱᱚᱥᱴᱚᱭᱮᱱᱟ᱾ ᱱᱚᱰᱮ ᱵᱚᱱ ᱧᱮᱞᱟ, ᱱᱚᱦᱟ ᱟᱭᱟᱜ ᱦᱩᱠᱩᱢ ᱵᱟᱛᱟᱣ ᱛᱮ, ᱟᱭᱟᱜ ᱫᱷᱚᱨᱚᱢ ᱡᱤᱭᱚᱱ ᱵᱤᱛᱟᱹᱣ ᱠᱟᱨᱚᱱ ᱛᱮ, ᱟᱭᱟᱜ ᱫᱷᱚᱨᱚᱢ ᱡᱤᱭᱚᱱ ᱡᱤᱣᱮᱫ ᱠᱟᱨᱚᱱ ᱛᱮ ᱟᱡ ᱨᱮᱱ ᱜᱷᱟᱨᱚᱸᱡᱽ ᱠᱚ ᱵᱟᱧᱪᱟᱣ ᱮᱱᱟ᱾ ᱧᱮᱞᱟᱵᱚᱱ ᱪᱮᱫ ᱢᱮᱱᱫᱟ ᱵᱟᱭᱵᱮᱞ ᱨᱮ ᱱᱚᱰᱮ᱾ 8 ᱦᱟᱹᱴᱤᱧ ᱨᱮᱭᱟᱜ ᱵᱚᱱ ᱧᱮᱞ ᱞᱮᱠᱷᱟᱱ ᱱᱚᱰᱮ 18 ᱨᱮ ᱢᱮᱱᱫᱟ, "ᱠᱷᱟᱱ ᱜᱮ ᱱᱚᱦᱟ ᱫᱚᱭ ᱩᱰᱩᱠ ᱮᱱᱟ ᱟᱨ ᱩᱱᱤ ᱥᱚᱸᱜᱮ ᱛᱮ ᱩᱱᱤ ᱨᱮᱱ ᱦᱚᱯᱚᱱ ᱠᱚ ᱟᱨ ᱩᱱᱤ ᱨᱮᱱ ᱠᱟᱹᱢᱤᱭᱟᱹ ᱠᱚᱜᱮ᱾" ᱱᱚᱰᱮ ᱵᱚᱱ ᱧᱮᱞ ᱠᱮᱫᱟ, ᱱᱚᱣᱟ ᱫᱚ ᱛᱤᱨᱮ ᱰᱩᱵᱟᱹ ᱫᱟᱜ ᱛᱟᱭᱚᱢ ᱦᱩᱭᱮᱱ, ᱩᱱᱤ ᱫᱚᱭ ᱩᱰᱩᱠ ᱫᱟ᱾ ᱟᱨ ᱱᱚᱰᱮ ᱵᱚᱱ ᱧᱮᱞ ᱫᱟ, ᱰᱩᱵᱟᱹ ᱫᱟᱜ ᱛᱟᱭᱚᱢ, ᱰᱩᱵᱟᱹ ᱫᱟᱜ ᱵᱚᱱ ᱧᱮᱞ ᱞᱮᱠᱷᱟᱱ 8 ᱦᱟᱹᱴᱤᱧ ᱨᱮ ᱢᱮᱱᱫᱟ, "ᱟᱨ ᱤᱥᱥᱚᱨ ᱫᱚ ᱱᱚᱣᱟᱭ ᱫᱤᱥᱟᱹ ᱠᱮᱫᱮᱭᱟ ᱟᱨ ᱥᱟᱱᱟᱢ ᱵᱤᱨ ᱡᱟᱱᱣᱟᱨ ᱠᱚ ᱟᱨ ᱥᱟᱱᱟᱢ ᱟᱹᱥᱩᱞ ᱡᱟᱱᱣᱟᱨ ᱠᱚ ᱜᱮ ᱚᱱᱮ ᱩᱱᱠᱩ ᱩᱱᱤ ᱛᱩᱞᱩᱡ ᱡᱟᱦᱟᱡᱽ ᱨᱮᱠᱚ ᱛᱟᱦᱮᱸ ᱠᱟᱱ, ᱟᱨ ᱤᱥᱚᱨ ᱫᱚ ᱫᱷᱟᱹᱨᱛᱤ ᱪᱮᱛᱟᱱ ᱛᱮ ᱢᱤᱫᱴᱮᱱ ᱦᱚᱭᱮ ᱦᱚᱦᱚ ᱦᱚᱪᱚ ᱠᱮᱫᱟ, ᱟᱨ ᱫᱟᱜ ᱫᱚᱭ ᱚᱨᱮᱱᱟ, ᱫᱟᱜ ᱫᱚ ᱛᱷᱤᱨᱮᱱᱟ᱾ ᱱᱚᱰᱮ ᱵᱚᱱ ᱧᱮᱞ ᱫᱟ, ᱫᱩᱞᱟᱹᱲᱤ ᱟᱸᱡᱚᱢ ᱠᱚ, ᱡᱮ ᱰᱩᱵᱟᱹ ᱫᱟᱜ ᱫᱚ ᱦᱩᱭᱱᱟ᱾ ᱟᱨ 4 ᱨᱮ ᱢᱮᱱᱫᱟ, ᱟᱨ ᱮᱭᱟᱭ ᱪᱟᱸᱫᱚ ᱨᱮᱭᱟᱜ 17 ᱢᱟᱦᱟ ᱦᱤᱞᱳᱜ ᱨᱮ ᱡᱟᱦᱟᱡᱽ ᱫᱚ ᱟᱨᱟᱨᱟᱛ ᱵᱩᱨᱩ ᱨᱮ ᱰᱷᱟᱝ ᱛᱟᱦᱮᱸᱭᱮᱱᱟ᱾ ᱱᱚᱰᱮ ᱵᱚᱱ ᱧᱮᱞ ᱞᱮᱠᱷᱟᱱ 2 ᱦᱟᱹᱴᱤᱧ ᱨᱮ ᱱᱚᱰᱮ ᱢᱮᱱᱫᱟ, ᱟᱨ ᱟᱛᱟᱱᱛᱟᱨ ᱨᱮᱭᱟᱜ ᱡᱷᱟᱨᱱᱟ ᱠᱚ ᱟᱨ ᱥᱮᱨᱢᱟ ᱨᱮᱭᱟᱜ ᱠᱷᱤᱲᱠᱤ ᱠᱚ ᱫᱚ ᱵᱚᱱᱫᱚᱭᱮᱱᱟ, ᱥᱮᱨᱢᱟ ᱠᱷᱚᱱᱟᱜ ᱡᱷᱚᱢᱚᱨ ᱫᱟᱜ ᱫᱚ ᱛᱷᱤᱨ ᱮᱱᱟ᱾ ᱱᱚᱰᱮ ᱵᱚᱱ ᱧᱮᱞ ᱫᱟ, ᱰᱩᱵᱟᱹ ᱫᱟᱜ ᱦᱩᱭᱱᱟ ᱟᱨ ᱥᱟᱱᱟᱢ ᱡᱟᱱᱣᱟᱨ ᱠᱚ ᱱᱚᱥᱴᱚᱱᱟ᱾ ᱢᱤᱫᱴᱮᱱ ᱱᱚᱦᱟᱜ ᱫᱷᱚᱨᱚᱢ ᱡᱤᱭᱚᱱ ᱵᱤᱛᱟᱹᱣ ᱠᱟᱨᱚᱱ ᱛᱮ ᱟᱡ ᱟᱨ ᱟᱡ ᱨᱮᱱ ᱜᱷᱟᱨᱚᱸᱡᱽ ᱠᱚᱭ ᱵᱟᱧᱪᱟᱣ ᱠᱮᱫ ᱠᱚᱣᱟ᱾ ᱫᱩᱞᱟᱹᱲᱤᱭᱟᱹ ᱟᱸᱡᱚᱢ ᱠᱚ, ᱱᱚᱰᱮ ᱵᱚᱱ ᱧᱮᱞ ᱞᱮᱠᱷᱟᱡ ᱟᱨᱦᱚᱸ 20 ᱨᱮ ᱵᱚᱱ ᱧᱮᱞ ᱞᱮᱠᱷᱟᱡ, ᱟᱨ ᱱᱚᱣᱟ ᱫᱚ ᱯᱨᱚᱵᱷᱩ ᱧᱩᱛᱩᱢ ᱛᱮ ᱢᱤᱫᱴᱮᱡ ᱯᱤᱸᱰ ᱮ ᱵᱮᱱᱟᱣ ᱠᱮᱫᱟ, ᱟᱨ ᱡᱚᱛᱚ ᱥᱟᱯᱷᱟ ᱡᱟᱱᱣᱟᱨ ᱠᱚ ᱠᱷᱚᱱ ᱟᱨ ᱡᱚᱛᱚ ᱥᱟᱯᱷᱟ ᱩᱰᱟᱹᱜ ᱠᱚ ᱠᱷᱚᱱ ᱦᱟᱛᱟᱣ ᱠᱮᱫ ᱠᱚᱛᱮ ᱯᱤᱸᱰ ᱨᱮ ᱡᱮᱨᱮᱫᱚᱜ ᱥᱟᱢᱟᱝᱚᱜ ᱠᱚᱭ ᱥᱟᱢᱟᱝ ᱠᱮᱫ ᱠᱚᱣᱟ᱾ ᱚ ᱫᱩᱞᱟᱹᱲᱤᱭᱟᱹ ᱟᱸᱡᱚᱢ ᱠᱚ, ᱱᱚᱦᱟ ᱵᱚᱱ ᱧᱮᱞ ᱠᱮᱫᱮᱭᱟ, ᱟᱭᱟᱜ ᱫᱷᱚᱨᱚᱢ ᱠᱟᱹᱢᱤ ᱠᱟᱨᱚᱱ ᱛᱮ, ᱟᱭᱟᱜ ᱫᱷᱚᱨᱚᱢ ᱡᱤᱭᱚᱱ ᱵᱤᱛᱟᱹᱣ ᱠᱟᱨᱚᱱ ᱛᱮ ᱟᱡ ᱨᱮᱱ ᱜᱷᱟᱨᱚᱸᱡᱽ ᱠᱚᱠᱚ ᱵᱟᱧᱪᱟᱣ ᱮᱱᱟ ᱱᱚᱣᱟ ᱰᱩᱵᱟᱹ ᱫᱟᱜ ᱠᱷᱚᱱ᱾ ᱟᱡ ᱦᱚᱸᱭ ᱵᱟᱧᱪᱟᱣ ᱮᱱᱟ, ᱟᱨ ᱛᱤᱱᱟᱹᱜ ᱠᱚ ᱵᱚᱞᱚᱭᱮᱱ ᱩᱱᱤ ᱥᱟᱶᱛᱮ ᱠᱚ ᱵᱟᱧᱪᱟᱣ ᱮᱱᱟ᱾ ᱫᱩᱞᱟᱹᱲᱤᱭᱟᱹ ᱟᱸᱡᱚᱢ ᱠᱚ, ᱨᱚᱲ ᱨᱮᱭᱟᱜ ᱢᱚᱛᱞᱚᱵ ᱫᱚ ᱱᱩᱭ ᱱᱚᱦᱟ ᱢᱤᱫᱴᱮᱡ ᱵᱟᱵᱟ ᱦᱚᱲᱮ ᱛᱟᱦᱮᱸ ᱠᱟᱱ ᱨᱮ, ᱡᱮ ᱵᱟᱵᱟ ᱢᱮᱱᱛᱮ ᱱᱚᱣᱟ ᱥᱤᱠᱷᱱᱟᱹᱛ ᱯᱮ ᱦᱟᱛᱟᱣ ᱫᱟᱲᱮᱭᱟᱜᱼᱟ᱾ ᱱᱚᱣᱟ ᱡᱩᱜᱽ ᱨᱮᱱ ᱵᱟᱵᱟ ᱠᱚ, ᱱᱚᱦᱟ ᱞᱮᱠᱟ ᱫᱷᱚᱨᱚᱢ ᱡᱤᱭᱚᱱ ᱵᱤᱛᱟᱹᱣ ᱛᱟᱵᱚᱱ ᱯᱮ, ᱱᱚᱦᱟ ᱞᱮᱠᱟ ᱤᱥᱥᱚᱨ ᱨᱮ ᱵᱷᱚᱨᱥᱟ ᱫᱚᱦᱚᱭ ᱛᱟᱵᱚᱱ ᱯᱮ, ᱱᱚᱦᱟ ᱞᱮᱠᱟ ᱤᱥᱥᱚᱨ ᱨᱮ ᱵᱤᱥᱣᱟᱥ ᱫᱚᱦᱚᱭ ᱛᱟᱵᱚᱱ ᱯᱮ, ᱱᱚᱦᱟ ᱞᱮᱠᱟ ᱤᱥᱥᱚᱨ ᱨᱮ ᱯᱩᱨᱟᱹ ᱴᱳᱴᱟᱞ ᱚᱵᱤᱰᱤᱭᱮᱱᱥ, ᱯᱩᱨᱟᱹ ᱤᱥᱥᱚᱨ ᱨᱮ ᱦᱩᱠᱩᱢ ᱵᱟᱛᱟᱣ ᱛᱟᱦᱮᱱ ᱛᱟᱵᱚᱱ ᱯᱮ᱾ ᱛᱚᱵᱮ ᱠᱷᱟᱱ ᱜᱮ ᱟᱯᱮ ᱟᱨ ᱟᱯᱮ ᱨᱮᱱ ᱜᱷᱟᱨᱚᱸᱡᱽ, ᱟᱯᱮ ᱜᱷᱟᱨᱚᱸᱡᱽ ᱨᱮᱱ ᱠᱚᱠᱚ ᱵᱟᱧᱪᱟᱣᱟ, ᱟᱯᱮ ᱨᱮᱱ ᱜᱤᱫᱽᱨᱟᱹ ᱠᱚ ᱟᱯᱮᱭᱟᱜ ᱦᱩᱠᱩᱢ ᱠᱚ ᱟᱸᱡᱚᱢ ᱛᱟᱯᱮᱭᱟ᱾ ᱱᱚᱣᱟ ᱫᱷᱚᱨᱚᱢ ᱡᱤᱭᱚᱱ ᱵᱤᱛᱟᱹᱣ ᱠᱟᱨᱚᱱ ᱛᱮ ᱟᱡ ᱨᱮᱱ ᱜᱤᱫᱽᱨᱟᱹ ᱠᱚ ᱟᱭᱟᱜ ᱦᱩᱠᱩᱢ ᱠᱚ ᱟᱸᱡᱚᱢ ᱠᱮᱫᱟ ᱟᱨ ᱩᱱᱠᱩ ᱞᱟᱹᱣᱠᱟᱹ ᱛᱮᱠᱚ ᱵᱚᱞᱚᱭᱮᱱᱟ ᱟᱨ ᱠᱚ ᱵᱟᱧᱪᱟᱣ ᱮᱱᱟ᱾ ᱟᱡ ᱨᱮᱱ ᱜᱤᱫᱽᱨᱟᱹ ᱨᱮᱱ ᱵᱟᱹᱦᱩ ᱠᱚ ᱦᱩᱠᱩᱢ ᱠᱚ ᱟᱸᱡᱚᱢ ᱠᱮᱫᱟ ᱟᱨ ᱩᱱᱠᱩ ᱦᱚᱸᱠᱚ ᱵᱟᱧᱪᱟᱣ ᱮᱱᱟ᱾ ᱚᱱᱟ ᱢᱚᱛᱞᱚᱵ ᱩᱱᱠᱩᱣᱟᱜ ᱦᱩᱠᱩᱢ ᱵᱟᱛᱟᱣ ᱥᱮ ᱩᱱᱠᱩᱣᱟᱜ ᱫᱷᱚᱨᱚᱢ ᱡᱤᱭᱚᱱ ᱠᱟᱹᱢᱤ ᱢᱚᱛᱚᱡ ᱛᱮ ᱵᱟᱝ, ᱵᱤᱪᱠᱚᱢ ᱤᱥᱚᱨ ᱮ ᱫᱟᱭᱟᱣᱟᱜ ᱠᱚᱣᱟ᱾ ᱮᱱᱛᱮ ᱤᱥᱚᱨ ᱩᱱᱠᱩ ᱨᱮ ᱦᱩᱠᱩᱢ ᱵᱟᱛᱟᱣ ᱪᱚᱞᱚᱱ, ᱦᱩᱠᱩᱢ ᱵᱟᱛᱟᱣ ᱵᱮᱣᱦᱟᱨ ᱮ ᱧᱮᱞ ᱠᱮᱫᱟ᱾ ᱤᱥᱚᱨ ᱨᱮ ᱵᱤᱥᱣᱟᱥ, ᱤᱥᱚᱨ ᱨᱮ ᱡᱟᱢᱟᱲᱚᱜ, ᱚᱱᱟᱭ ᱧᱮᱞ ᱠᱮᱫ ᱛᱟᱠᱚ ᱛᱮ ᱤᱥᱚᱨ ᱵᱟᱵᱟ ᱩᱱᱠᱩᱭ ᱵᱟᱧᱪᱟᱣ ᱠᱮᱫ ᱠᱚᱣᱟ᱾ ᱫᱩᱞᱟᱹᱲᱤᱭᱟᱹ ᱟᱸᱡᱚᱢ ᱠᱚ, ᱛᱤᱦᱤᱧ ᱛᱤᱱᱟᱹᱜ ᱵᱟᱵᱟ ᱠᱚ ᱢᱮᱱᱟᱜ ᱯᱮ ᱱᱚᱣᱟ ᱫᱷᱟᱹᱨᱛᱤ ᱨᱮ, ᱵᱟᱹᱲᱛᱤ ᱠᱟᱭᱛᱮ ᱥᱟᱱᱛᱟᱞᱤ ᱛᱮᱧ ᱯᱨᱚᱪᱟᱨᱮᱫ ᱛᱮ, ᱛᱤᱱᱟᱹᱜ ᱥᱟᱱᱛᱟᱞᱤ ᱵᱟᱵᱟ ᱠᱚ ᱢᱮᱱᱟᱜ ᱯᱮ, ᱜᱷᱟᱨᱚᱸᱡᱽ ᱨᱮᱱ, ᱟᱯᱮᱭᱟᱜ ᱜᱷᱟᱨᱚᱸᱡᱽ ᱪᱟᱞᱟᱣ ᱵᱟᱱᱟᱣ ᱞᱟᱹᱜᱤᱫ, ᱟᱯᱮᱭᱟᱜ ᱜᱷᱟᱨᱚᱸᱡᱽ ᱵᱟᱧᱪᱟᱣ ᱦᱚᱪᱚᱭ ᱞᱟᱹᱜᱤᱫ ᱱᱚᱣᱟ ᱢᱩᱪᱟᱹᱫ ᱨᱮ ᱤᱥᱚᱨ ᱵᱟᱱᱟ ᱢᱮᱱ ᱠᱟᱜᱼᱟ, ᱢᱩᱪᱟᱹᱫ ᱚᱠᱛᱮ ᱤᱥᱚᱨ ᱵᱟᱱᱟ ᱫᱷᱟᱹᱨᱛᱤ ᱫᱚ ᱥᱮᱸᱜᱮᱞ ᱛᱮᱭ ᱢᱚᱦᱚᱨ ᱢᱮᱴᱟᱣᱟ, ᱥᱮᱸᱜᱮᱞ ᱨᱮᱭᱟᱜ ᱫᱟᱜ ᱮ ᱡᱟᱹᱲᱤᱭᱟ, ᱥᱮᱸᱜᱮᱞ ᱨᱮᱭᱟᱜ ᱫᱟᱜ ᱮ ᱧᱩᱨᱦᱟᱹ ᱦᱚᱪᱚᱭᱟ ᱥᱮᱨᱢᱟ ᱠᱷᱚᱱ, ᱟᱨ ᱫᱷᱟᱹᱨᱛᱤ ᱫᱚᱭ ᱢᱚᱦᱚᱨ ᱢᱮᱴᱟᱣᱟ᱾ ᱢᱮᱱᱠᱷᱟᱱ ᱱᱤᱛᱚᱜ ᱡᱤᱥᱩ ᱢᱟᱹᱥᱤ ᱥᱮ ᱤᱥᱚᱨ ᱵᱟ ᱱᱚᱣᱟ ᱜᱮ ᱢᱮᱱ ᱠᱟᱜᱼᱟ, ᱱᱚᱣᱟ ᱤᱥᱚᱨ ᱵᱟ ᱠᱟᱛᱷᱟ ᱨᱮ ᱵᱚᱞᱚᱜ ᱯᱮ, ᱤᱥᱚᱨ ᱵᱟᱭᱵᱮᱞ ᱯᱩᱛᱷᱤ ᱨᱮ ᱵᱚᱞᱚᱜ ᱯᱮ᱾ ᱤᱥᱚᱨ ᱵᱟ ᱱᱚᱣᱟ ᱵᱟᱭᱵᱮᱞ ᱯᱩᱛᱷᱤ ᱢᱤᱫᱴᱮᱡ ᱟᱛᱢᱤᱠ ᱞᱟᱹᱣᱠᱟᱹ ᱞᱮᱠᱟ ᱠᱟᱱᱟ᱾ ᱱᱚᱣᱟ ᱨᱮ ᱵᱚᱞᱚᱜ ᱯᱮ, ᱱᱚᱣᱟ ᱞᱮᱠᱟ ᱪᱤᱠᱟᱭ ᱯᱮ, ᱱᱚᱣᱟ ᱞᱮᱠᱟ ᱠᱟᱹᱢᱤ ᱯᱮ, ᱟᱨ ᱛᱚᱵᱮ ᱠᱷᱟᱱ ᱜᱮ ᱟᱯᱮ ᱟᱨ ᱟᱯᱮ ᱨᱮᱱ ᱜᱷᱟᱨᱚᱸᱡᱽ ᱨᱮᱱ ᱢᱮᱢᱵᱟᱨᱥ ᱠᱚ ᱥᱮ ᱜᱤᱫᱽᱨᱟᱹ ᱠᱚ ᱥᱮ ᱪᱤᱞᱤ ᱢᱮᱱᱟᱜ ᱠᱚ ᱜᱷᱟᱨᱚᱸᱡᱽ ᱛᱤᱱᱟᱹᱜ, ᱡᱚᱛᱚ ᱠᱚ ᱵᱟᱧᱪᱟᱣᱟ᱾ ᱱᱚᱣᱟ ᱜᱮ ᱤᱧ ᱴᱷᱮᱱ ᱱᱮᱦᱚᱨ ᱛᱟᱦᱮᱱᱟ, ᱫᱩᱞᱟᱹᱲᱤᱭᱟᱹ ᱵᱟᱵᱟ ᱠᱚ᱾ ᱫᱚᱥᱟᱨ ᱵᱟᱵᱟ ᱵᱚᱱ ᱧᱮᱞ ᱠᱷᱟᱱ ᱟᱵᱨᱟᱦᱟᱢ, the father of faith, ᱵᱤᱥᱣᱟᱥ ᱨᱮᱱ ᱵᱟᱵᱟ ᱵᱚᱱ ᱧᱮᱞᱮᱭᱟ᱾ ᱱᱚᱣᱟ ᱦᱚᱸ ᱵᱚᱱ ᱧᱟᱢ ᱫᱟᱲᱮᱭᱟᱜ ᱠᱟᱱᱟ ᱡᱮᱱᱮᱥᱤᱥ ᱯᱩᱛᱷᱤ 22 ᱦᱟᱹᱴᱤᱧ ᱨᱮᱭᱟᱜ ᱵᱚᱱ ᱧᱮᱞ ᱞᱮᱠᱷᱟᱡ, 22 ᱦᱟᱹᱴᱤᱧ ᱨᱮᱭᱟᱜ ᱵᱚᱱ ᱧᱮᱞᱟ ᱱᱚᱰᱮ 3, 10, 12 ᱟᱨ 18᱾ ᱱᱚᱰᱮ ᱵᱚᱱ ᱧᱮᱞᱟ, ᱱᱚᱰᱮ 3 ᱦᱟᱹᱴᱤᱧ ᱨᱮ ᱢᱮᱱᱫᱟ, ᱟᱨ ᱟᱵᱨᱟᱦᱟᱢ ᱫᱚ ᱟᱹᱰᱤ ᱥᱮᱛᱟᱜ ᱨᱮ ᱵᱮᱨᱮᱫ ᱮᱱᱛᱮ ᱟᱡ ᱨᱮᱱ ᱜᱟᱫᱷᱟ ᱯᱟᱞᱟᱱᱫᱤᱭᱟ ᱟᱨ ᱟᱡ ᱨᱮᱱ ᱜᱩᱛᱤ ᱠᱚᱲᱟ ᱠᱚ ᱢᱩᱫᱽ ᱠᱷᱚᱱ ᱵᱟᱨ ᱦᱚᱲ ᱥᱚᱸᱜᱮ ᱛᱮ ᱤᱫᱤ ᱛᱚᱨᱟᱣᱟᱱᱟ ᱟᱨ ᱟᱡ ᱨᱮᱱ ᱦᱚᱯᱚᱱ ᱟᱭᱥᱟᱠ ᱦᱚᱸ ᱟᱨ ᱡᱮᱨᱮᱫᱚᱜ ᱥᱟᱢᱟᱝᱚᱜ ᱞᱟᱹᱜᱤᱫ ᱥᱟᱦᱟᱱᱮ ᱯᱟᱲᱟᱜ ᱠᱮᱫᱟ ᱟᱨ ᱵᱮᱨᱮᱫ ᱮᱱᱛᱮ ᱪᱟᱞᱟᱣ ᱮᱱᱟ ᱤᱥᱚᱨ ᱞᱟᱹᱭ ᱟᱠᱟᱣᱟᱫᱮ ᱛᱷᱟᱹᱭᱛᱮ᱾ ᱚᱠᱟᱨᱮ ᱤᱥᱚᱨ ᱵᱟᱭ ᱢᱮᱛᱟᱫᱮ ᱚᱸᱰᱮ ᱪᱟᱞᱟᱣ ᱮᱱᱟ᱾ ᱱᱚᱰᱮ ᱵᱚᱱ ᱧᱮᱞᱮ ᱠᱟᱱᱟ ᱟᱵᱨᱟᱦᱟᱢ ᱛᱤᱨᱮ ᱤᱥᱚᱨ ᱵᱟᱵᱟᱭ ᱢᱮᱛᱟᱫᱮ ᱡᱮ ᱩᱱᱤ ᱜᱤᱫᱽᱨᱟᱹ ᱚᱠᱚᱭ ᱟᱭᱥᱟᱠ ᱤᱧ ᱫᱟᱱ ᱠᱟᱜ ᱢᱮ, ᱩᱱᱤ ᱟᱭᱥᱟᱠ ᱤᱧ ᱮᱢ ᱨᱩᱣᱟᱹᱲᱟᱹᱧ ᱢᱮ᱾ ᱩᱱᱤ ᱵᱚᱞᱤᱫᱟᱱᱮ ᱢᱮ, ᱩᱱᱤ ᱥᱮᱠᱨᱤᱯᱷᱟᱭᱤᱥ ᱢᱮ ᱤᱧ ᱞᱟᱹᱜᱤᱫ ᱛᱮ᱾ ᱟᱨ ᱱᱚᱰᱮ ᱵᱚᱱ ᱧᱮᱞ ᱮᱫᱟ ᱟᱵᱨᱟᱦᱟᱢ ᱡᱟᱦᱟᱸ ᱛᱤᱱᱟᱹᱜ ᱫᱩᱞᱟᱹᱲ ᱫᱤ ᱠᱟᱱᱟᱭ, ᱢᱮᱱᱠᱷᱟᱱ ᱤᱥᱚᱨ ᱵᱟ ᱛᱤᱨᱮ ᱢᱮᱛᱟ ᱫᱤ, ᱫᱤᱱᱮ ᱮᱢ ᱨᱩᱣᱟᱹᱲᱟᱹᱧ ᱢᱮ, ᱟᱨ ᱚᱱᱠᱟ ᱜᱮ ᱪᱤᱠᱟ ᱠᱮᱫᱟ᱾ ᱟᱨ ᱵᱚᱱ ᱧᱮᱞ ᱮᱫᱟ, ᱚᱱᱟ ᱴᱷᱟᱹᱭ ᱛᱮ ᱪᱟᱞᱟᱣ ᱮᱱᱟ, ᱟᱨ ᱛᱤᱨᱮ ᱟᱵᱨᱟᱦᱟᱢ ᱪᱟᱞᱟᱣ ᱠᱟᱛᱮ ᱱᱚᱰᱮ ᱵᱚᱱ ᱧᱮᱞ ᱞᱮᱠᱷᱟᱡ, ᱞᱟᱦᱟ ᱥᱮᱫ ᱵᱚᱱ ᱧᱮᱞ ᱞᱮᱠᱷᱟᱡ, 10:12 ᱦᱟᱹᱴᱤᱧ ᱨᱮᱵᱚᱱ ᱧᱮᱞ ᱞᱮᱠᱷᱟᱡ, ᱚᱸᱰᱮ ᱢᱮᱱᱫᱟ, ᱟᱨ ᱟᱵᱨᱟᱦᱟᱢ ᱫᱚ ᱛᱤ ᱛᱤᱭᱟᱹᱨ ᱛᱮ ᱪᱷᱩᱨᱤᱭᱮ ᱥᱟᱵ ᱠᱮᱫᱟ ᱟᱡ ᱨᱮᱱ ᱦᱚᱯᱚᱱ ᱛᱮᱸᱜᱮᱱᱮ ᱞᱟᱹᱜᱤᱫ᱾ ᱛᱤᱨᱮ ᱟᱵᱨᱟᱦᱟᱢ ᱪᱷᱩᱨᱤ ᱥᱟᱵ ᱠᱟᱛᱮ ᱟᱡ ᱨᱮᱱ ᱦᱚᱯᱚᱱ ᱛᱮᱸᱜᱮᱱᱮ ᱞᱟᱹᱜᱤᱫ, ᱩᱱ ᱨᱮ ᱟᱲᱟᱝ ᱦᱮᱡ ᱮᱱᱟ, ᱥᱮᱨᱢᱟ ᱠᱷᱚᱱ ᱟᱲᱟᱝ ᱦᱮᱡ ᱮᱱᱟ, ᱠᱷᱟᱱ ᱜᱮ ᱯᱨᱚᱵᱷᱩ ᱫᱩᱛ ᱫᱚ ᱥᱮᱨᱢᱟ ᱠᱷᱚᱱᱮ ᱦᱚᱦᱚ ᱫᱤᱛᱤᱭᱮ ᱢᱮᱱ ᱠᱮᱫᱟ, ᱟᱭ, ᱮ ᱟᱵᱨᱟᱦᱟᱢ, ᱮ ᱟᱵᱨᱟᱦᱟᱢ᱾ ᱟᱨ ᱩᱱᱤ ᱫᱚᱭ ᱢᱮᱱ ᱠᱮᱫᱟ, ᱦᱮᱸ, ᱢᱤᱱᱟᱹᱧ ᱜᱮᱭᱟ᱾ ᱟᱨ ᱱᱚᱰᱮ 12 ᱨᱮ ᱢᱮᱱᱫᱟ, ᱟᱫᱚᱭ ᱢᱮᱱ ᱠᱮᱫᱟ, ᱦᱟᱛ ᱟᱞᱚᱢ ᱪᱟᱞᱟᱣᱟ ᱠᱚᱲᱟ ᱨᱮ, ᱫᱩ ᱟᱨ ᱪᱮᱫ ᱦᱚᱸ ᱟᱞᱚᱢ ᱪᱤᱠᱟᱹᱭᱟ᱾ ᱮᱱᱛᱮ ᱱᱤᱛᱚᱜ ᱫᱚ ᱵᱟᱰᱟᱭ ᱠᱤᱫᱟᱹᱧ, ᱟᱢ ᱫᱚ ᱤᱥᱥᱚᱨ ᱨᱮᱢ ᱵᱚᱛᱚᱨᱟᱭ ᱠᱟᱱᱟ, ᱟᱨ ᱟᱢ ᱨᱮᱱ ᱦᱚᱯᱚᱱ, ᱟᱢ ᱨᱮᱱ ᱥᱟᱫᱮᱨ ᱦᱚᱯᱚᱱ ᱦᱚᱸ ᱵᱟᱢ ᱢᱟᱭᱟᱣᱟᱭ ᱠᱟᱱᱟ ᱤᱧ ᱠᱷᱟᱹᱛᱤᱨ ᱛᱮ᱾ ᱱᱚᱰᱮ ᱵᱚᱱ ᱧᱮᱞᱟ, ᱟᱵᱨᱟᱦᱟᱢ ᱤᱥᱥᱚᱨ ᱠᱷᱟᱹᱛᱤᱨ ᱛᱮ ᱟᱡ ᱨᱮᱱ ᱥᱟᱫᱮᱨ ᱦᱚᱯᱚᱱ, ᱱᱤᱡᱮᱨ ᱦᱚᱯᱚᱱ ᱠᱚᱨᱮ ᱢᱤᱫᱴᱮᱱ ᱮᱠᱟᱛᱚ ᱦᱚᱯᱚᱱ, ᱩᱱᱤ ᱵᱚᱞᱤᱫᱟᱱ ᱞᱟᱹᱜᱤᱫ ᱦᱚᱸ ᱵᱟᱭ ᱢᱟᱭᱟ ᱫᱮᱭᱟ᱾ ᱤᱱᱟᱹᱜ ᱜᱮ ᱟᱵᱨᱟᱦᱟᱢ ᱛᱮ ᱤᱥᱥᱚᱨᱮ ᱫᱩᱞᱟᱹᱲ ᱫᱤ ᱠᱟᱱ ᱛᱟᱦᱮᱱᱟ᱾ ᱤᱱᱟᱹᱜ ᱜᱮ ᱟᱵᱨᱟᱦᱟᱢ ᱫᱚ ᱤᱥᱥᱚᱨᱮ ᱵᱤᱥᱣᱟᱹᱥ ᱛᱟᱦᱮᱸ ᱞᱮᱱᱟ᱾ ᱤᱱᱟᱹᱜ ᱜᱮ ᱟᱵᱨᱟᱦᱟᱢ ᱫᱚ ᱤᱥᱥᱚᱨᱮ ᱯᱩᱨᱟᱹ ᱦᱩᱠᱩᱢ ᱵᱟᱛᱟᱣ ᱦᱚᱲᱮ ᱛᱟᱦᱮᱸ ᱞᱮᱱᱟ᱾ ᱟᱨ ᱵᱚᱱ ᱧᱮᱞ ᱠᱮᱫᱟ ᱱᱚᱰᱮ ᱤᱥᱥᱚᱨ ᱛᱮ ᱟᱵᱨᱟᱦᱟᱢᱮ ᱵᱷᱚᱨ ᱫᱮᱭᱟ, ᱤᱥᱥᱚᱨ ᱛᱮ ᱟᱵᱨᱟᱦᱟᱢᱮ ᱵᱷᱚᱨ ᱫᱮᱭᱟ᱾ 18 ᱦᱟᱹᱴᱤᱧ ᱨᱮ ᱵᱚᱱ ᱧᱮᱞ ᱠᱟᱱᱟ, ᱱᱚᱰᱮ ᱢᱮᱱᱫᱟ, ᱠᱷᱟᱱ ᱜᱮ ᱟᱵᱨᱟᱦᱟᱢ ᱫᱚ ᱟᱡ ᱨᱮᱱ ᱜᱩᱛᱤ ᱠᱚᱲᱟ ᱠᱤᱱ ᱴᱷᱮᱱᱮ ᱨᱩᱣᱟᱹᱲ ᱮᱱᱟ ᱟᱨ ᱩᱴᱷᱟᱹᱣ ᱮᱱᱛᱮ ᱢᱤᱫ ᱛᱮᱠᱚ ᱨᱩᱣᱟᱹᱲ ᱪᱟᱞᱟᱣ ᱮᱱᱟ ᱵᱟᱨᱥᱮᱵᱟ᱾ ᱟᱨ ᱟᱵᱨᱟᱦᱟᱢ ᱫᱚ ᱵᱟᱨᱥᱮᱵᱟ ᱨᱮ ᱜᱮ ᱛᱟᱭ ᱤᱫᱤᱭᱮᱱᱟ᱾ ᱫᱩᱞᱟᱹᱲᱤᱭᱟᱹ ᱟᱸᱡᱚᱢ ᱠᱚ, ᱱᱚᱰᱮ ᱵᱚᱱ ᱧᱮᱞ ᱮᱫᱟ, ᱟᱵᱨᱟᱦᱟᱢ ᱫᱚ ᱤᱥᱥᱚᱨ ᱵᱟᱨᱮ ᱦᱩᱠᱩᱢ ᱵᱟᱛᱟᱣ ᱦᱚᱲᱮ ᱛᱟᱦᱮᱸ ᱞᱮᱱᱛᱮ ᱤᱥᱥᱚᱨ ᱵᱟᱛᱮ ᱫᱟᱭᱟ ᱫᱮᱭᱟ᱾ ᱚᱱᱟ ᱫᱤᱭᱮᱧ ᱢᱮᱱᱫᱟ ᱵᱟᱭᱵᱮᱞ ᱨᱮ ᱡᱮ ᱟᱵᱨᱟᱦᱟᱢ ᱫᱚ ᱵᱤᱥᱣᱟᱥ ᱨᱮᱱ ᱢᱤᱫᱴᱮᱡ ᱵᱟᱵᱟ ᱠᱟᱱᱟᱭ᱾ ᱫᱩᱞᱟᱹᱲᱤᱭᱟᱹ ᱵᱟᱵᱟ ᱠᱚ, ᱱᱤᱛᱚᱜ ᱡᱩᱫᱤ ᱟᱢ ᱟᱢᱟᱜ ᱜᱷᱟᱨᱚᱸᱡᱽ ᱨᱮ ᱡᱩᱫᱤ ᱵᱷᱳᱨ ᱡᱟᱹᱨᱩᱲᱟᱢ ᱠᱟᱱ ᱠᱷᱟᱱ, ᱟᱢᱟᱜ ᱜᱷᱟᱨᱚᱸᱡᱽ ᱨᱮ ᱥᱩᱞᱩᱠ ᱡᱟᱹᱨᱩᱲᱟᱢ ᱠᱟᱱ ᱠᱷᱟᱱ, ᱟᱢᱟᱜ ᱜᱷᱟᱨᱚᱸᱡᱽ ᱨᱮ ᱥᱟᱱᱛᱤ ᱡᱟᱹᱨᱩᱲᱟᱢ ᱠᱟᱱ ᱠᱷᱟᱱ, ᱟᱢᱟᱜ ᱜᱷᱟᱨᱚᱸᱡᱽ ᱨᱮ ᱠᱷᱩᱥᱤ ᱨᱟᱹᱥᱠᱟᱹ ᱡᱟᱹᱨᱩᱲᱟᱢ ᱠᱟᱱ ᱠᱷᱟᱱ, ᱛᱚᱵᱮ ᱛᱮᱦᱮᱧ ᱟᱢ ᱱᱩᱭ ᱟᱵᱨᱟᱦᱟᱢ ᱞᱮᱠᱟ ᱦᱩᱠᱩᱢ ᱵᱟᱛᱟᱣ ᱵᱟᱵᱟ ᱛᱟᱦᱮᱱ ᱡᱟᱹᱨᱩᱲ ᱛᱟᱢᱟ᱾ ᱤᱥᱥᱚᱨ ᱪᱮᱫ ᱢᱮᱱᱟ, ᱚᱱᱟ ᱞᱮᱠᱟ ᱪᱤᱠᱟᱹ ᱦᱩᱭᱩᱜ ᱛᱟᱢᱟ᱾ ᱟᱨ ᱟᱵᱨᱟᱦᱟᱢᱟᱜ ᱦᱩᱠᱩᱢ ᱵᱟᱛᱟᱣ ᱠᱟᱨᱚᱱ ᱛᱮ ᱟᱡ ᱨᱮᱱ ᱜᱤᱫᱽᱨᱟᱹ ᱦᱚᱸ ᱦᱩᱠᱩᱢ ᱵᱟᱛᱟᱣ ᱮ ᱛᱟᱦᱮᱸ ᱞᱮᱱᱟ᱾ ᱚ ᱫᱩᱞᱟᱹᱲᱤᱭᱟᱹ ᱵᱟᱵᱟ ᱠᱚ, ᱱᱚᱣᱟ ᱫᱤᱥᱟᱹᱭ ᱛᱟᱵᱚᱱ ᱯᱮ, ᱟᱯᱮ ᱨᱮᱱ ᱜᱤᱫᱽᱨᱟᱹ ᱠᱚ ᱥᱮ ᱟᱢ ᱨᱮᱱ ᱜᱤᱫᱽᱨᱟᱹ ᱠᱚ ᱡᱩᱫᱤ ᱦᱩᱠᱩᱢ ᱵᱟᱛᱟᱣ ᱜᱤᱫᱽᱨᱟᱹ ᱦᱩᱭ ᱦᱚᱪᱚ ᱥᱟᱱᱟᱭᱮᱫ ᱢᱮ ᱠᱟᱱ ᱠᱷᱟᱡ ᱫᱚ, ᱟᱢ ᱯᱟᱹᱦᱤᱞ ᱨᱮ ᱤᱥᱥᱚᱨ ᱨᱮ ᱦᱩᱠᱩᱢ ᱵᱟᱛᱟᱣ ᱦᱚᱲ ᱦᱩᱭᱩᱜ ᱡᱟᱹᱨᱩᱲ ᱛᱟᱢᱟ᱾ ᱟᱢ ᱯᱟᱹᱦᱤᱞ ᱨᱮ ᱤᱥᱥᱚᱨ ᱨᱮ ᱵᱤᱥᱣᱟᱥ ᱦᱚᱲ ᱛᱟᱦᱮᱱ ᱡᱟᱹᱨᱩᱲ ᱛᱟᱢᱟ᱾ ᱟᱢ ᱯᱟᱹᱦᱤᱞ ᱨᱮ ᱟᱢᱟᱜ ᱵᱤᱥᱣᱟᱥ ᱤᱥᱥᱚᱨ ᱨᱮ ᱠᱮᱴᱮᱡ ᱫᱚᱦᱚᱭ ᱡᱟᱹᱨᱩᱲ ᱛᱟᱢᱟ᱾ ᱛᱚᱵᱮ ᱠᱷᱟᱱ ᱜᱮ ᱟᱢ ᱨᱮᱱ ᱜᱤᱫᱽᱨᱟᱹ ᱦᱚᱸ ᱟᱢ ᱨᱮ ᱠᱮᱴᱮᱡ ᱵᱤᱥᱣᱟᱥ ᱮ ᱫᱚᱦᱚᱭᱟ, ᱤᱥᱥᱚᱨ ᱨᱮ ᱠᱮᱴᱮᱡ ᱵᱤᱥᱣᱟᱥ ᱮ ᱫᱚᱦᱚᱭᱟ ᱟᱨ ᱤᱥᱥᱚᱨ ᱨᱮ ᱯᱩᱨᱟᱹ ᱦᱩᱠᱩᱢ ᱵᱟᱛᱟᱣ ᱜᱤᱫᱽᱨᱟᱹᱭ ᱦᱩᱭᱩᱜᱼᱟ᱾ ᱱᱟᱣᱟ ᱵᱚᱱᱫᱚᱵᱚᱥ ᱨᱮ ᱵᱚᱱ ᱧᱮᱞ ᱞᱮᱠᱷᱟᱡ, ᱞᱩᱠ ᱯᱩᱛᱷᱤ ᱵᱚᱱ ᱧᱮᱞ ᱞᱮᱠᱷᱟᱡ, 15 ᱦᱟᱹᱴᱤᱧ, ᱱᱚᱰᱮ ᱵᱚᱱ ᱧᱮᱞᱮᱭᱟ, ᱟᱫ ᱦᱚᱯᱚᱱ, ᱟᱫ ᱞᱮᱱ ᱟᱫ ᱦᱚᱯᱚᱱ ᱵᱤᱥᱚᱭ ᱵᱚᱱ ᱧᱮᱞ ᱞᱮᱠᱷᱟᱱ, 15 ᱦᱟᱹᱴᱤᱧ ᱨᱮᱵᱚᱱ ᱧᱮᱞᱟ, ᱱᱚᱰᱮ 20 ᱤᱧ ᱯᱟᱲᱦᱟᱣ ᱛᱟᱵᱚᱱᱟ᱾ ᱱᱚᱰᱮ ᱟᱹᱰᱤ ᱢᱚᱡᱽ ᱠᱟᱛᱷᱟᱭ ᱢᱮᱱᱫᱟ᱾ ᱱᱚᱰᱮ ᱢᱮᱱᱫᱟ, ᱠᱷᱟᱱ ᱜᱮ ᱵᱮᱨᱮᱫ ᱠᱟᱛᱮ ᱟᱡ ᱟᱯᱟᱛ ᱴᱷᱮᱱᱮ ᱦᱮᱡ ᱮᱱ᱾ ᱱᱚᱰᱮ ᱢᱤᱫᱴᱮᱡ ᱟᱯᱟᱛ ᱨᱮᱱ ᱵᱟᱨᱭᱟ ᱠᱚᱲᱟ ᱠᱤᱱ ᱛᱟᱦᱮᱸ ᱞᱮᱱᱟ, ᱟᱨ ᱠᱟᱹᱴᱤᱡ ᱠᱚᱲᱟ ᱫᱚ ᱩᱱᱤ ᱫᱚ ᱛᱤᱨᱮ ᱟᱡ ᱵᱟᱵᱟᱣᱟᱜ ᱥᱚᱢᱯᱚᱛᱤ ᱤᱫᱤ ᱠᱟᱛᱮ ᱟᱹᱰᱤ ᱥᱟᱺᱜᱤᱧ ᱛᱮ ᱪᱟᱞᱟᱣ ᱮᱱᱟ, ᱟᱭᱟᱜ ᱱᱤᱡᱮᱨ ᱠᱷᱩᱥᱤ ᱨᱟᱹᱥᱠᱟᱹ ᱦᱟᱛᱟᱣ ᱞᱟᱹᱜᱤᱫ, ᱱᱤᱡᱮᱨ ᱥᱟᱱᱟ ᱛᱟᱦᱮᱱ ᱞᱟᱹᱜᱤᱫ᱾ ᱵᱤᱪᱠᱚᱢ ᱱᱚᱰᱮ ᱵᱚᱱ ᱧᱮᱞ ᱮᱫᱟ, ᱩᱱᱤ ᱜᱤᱫᱽᱨᱟᱹ ᱛᱤᱨᱮ ᱚᱸᱰᱮ ᱛᱤᱨᱮ ᱡᱚᱢᱟᱜ ᱨᱮᱭᱟᱜ ᱚᱠᱟᱴᱟᱜ ᱟᱠᱟᱞ ᱦᱩᱭᱱᱟ, ᱡᱚᱢᱟᱜ ᱵᱟᱭ ᱧᱟᱢᱮᱫ ᱛᱮ ᱠᱟᱥᱛᱟᱣ ᱮᱱᱛᱮ ᱦᱮᱡ ᱨᱩᱣᱟᱹᱲ ᱮᱱᱟ᱾ ᱟᱨ ᱤᱧ ᱛᱤᱨᱮ ᱦᱮᱡ ᱨᱩᱣᱟᱹᱲ ᱮᱱ, ᱟᱡ ᱵᱟᱵᱟ ᱫᱚᱭ ᱧᱮᱞ ᱠᱮᱫᱮᱭᱟ ᱡᱮ ᱟᱡ ᱨᱮᱱ ᱜᱤᱫᱽᱨᱟᱹ ᱨᱩᱣᱟᱹᱲ ᱦᱤᱡᱩᱜ ᱠᱟᱱᱟ᱾ ᱟᱨ ᱟᱡ ᱵᱟᱵᱟ ᱫᱚ ᱱᱚᱰᱮ ᱢᱮᱱᱫᱟ, ᱠᱷᱟᱱ ᱜᱮ ᱵᱮᱨᱮᱫ ᱠᱟᱛᱮ ᱟᱡ ᱟᱯᱟᱛ ᱴᱷᱮᱱᱮ ᱦᱮᱡ ᱮᱱᱟ᱾ ᱢᱮᱱᱠᱷᱟᱱ ᱥᱟᱺᱜᱤᱧ ᱨᱮ ᱛᱟᱦᱮᱸ ᱠᱟᱱ ᱨᱮᱜᱮ ᱟᱯᱟᱛ ᱫᱚ ᱧᱮᱞ ᱧᱟᱢ ᱠᱮᱫᱮᱭᱟ ᱟᱨ ᱢᱟᱭᱟ ᱦᱮᱡ ᱛᱮ, ᱚ ᱫᱩᱞᱟᱹᱲᱤᱭᱟᱹ ᱟᱸᱡᱚᱢ ᱠᱚ, ᱱᱩᱭ ᱟᱡ ᱵᱟᱵᱟ ᱫᱚ ᱟᱡ ᱨᱮᱱ ᱜᱤᱫᱽᱨᱟᱹ ᱚᱠᱚᱭ ᱡᱚᱛᱚ ᱥᱚᱢᱯᱚᱛᱤ ᱤᱫᱤ ᱠᱟᱛᱮ ᱪᱟᱞᱟᱣ ᱞᱮᱱᱟ ᱟᱹᱰᱤ ᱥᱟᱺᱜᱤᱧ ᱵᱟᱨᱭᱟ ᱫᱤᱥᱚᱢ, ᱩᱱᱤ ᱛᱤᱨᱮ ᱨᱩᱣᱟᱹᱲ ᱦᱤᱡᱩᱜ ᱠᱟᱱ, ᱠᱟᱸᱜᱟᱞ ᱜᱮ, ᱛᱤᱨᱮ ᱨᱮᱸᱜᱮᱡ ᱜᱮ ᱨᱩᱣᱟᱹᱲ ᱦᱤᱡᱩᱜ ᱠᱟᱱ, ᱛᱤᱨᱮ ᱯᱟᱜᱽᱞᱟ ᱦᱚᱲ ᱞᱮᱠᱟᱭ ᱨᱩᱣᱟᱹᱲ ᱦᱤᱡᱩᱜ ᱠᱟᱱ, ᱟᱡ ᱨᱮᱱ ᱱᱤᱡᱮᱨ ᱦᱚᱯᱚᱱ ᱵᱤᱪᱠᱚᱢ ᱫᱟᱭᱟ ᱦᱮᱡ ᱛᱟᱭᱟ᱾ ᱵᱟᱭ ᱞᱟᱜᱟ ᱨᱩᱣᱟᱹᱲ ᱞᱮᱫᱮᱭᱟ, ᱵᱤᱪᱠᱚᱢ ᱫᱟᱭᱟ ᱨᱮ ᱪᱟᱞᱟᱣ ᱮᱱᱟ᱾ ᱟᱨ ᱪᱮᱫ ᱪᱤᱠᱟ ᱠᱮᱫᱟ? ᱱᱚᱰᱮ ᱢᱮᱱᱫᱟ, ᱢᱟᱭᱟ ᱦᱮᱡ ᱟᱫᱮᱭᱟ ᱟᱨ ᱧᱤᱨ ᱥᱤᱱ ᱠᱟᱛᱮ ᱠᱚᱠᱮ ᱠᱮᱫᱮᱭᱟ ᱟᱨ ᱮ ᱪᱚᱜ ᱟᱫᱮᱭᱟ᱾ ᱟᱨ ᱵᱚᱱ ᱧᱮᱞ ᱱᱚᱰᱮ ᱢᱮᱱᱫᱟ 22 ᱨᱮ, ᱢᱮᱱᱠᱷᱟᱱ ᱟᱯᱟᱛ ᱛᱮᱫᱚ ᱟᱡ ᱨᱮᱱ ᱜᱚᱞᱟᱢᱮ ᱢᱮᱛᱟᱫ ᱠᱚᱣᱟ, ᱫᱮᱱ ᱵᱷᱟᱹᱜᱤ ᱩᱛᱟᱹᱨᱟ ᱩᱭᱩᱱ ᱟᱝᱜᱽᱨᱚᱵ ᱟᱹᱜᱩ ᱚᱫ ᱠᱟᱛᱮ ᱦᱚᱨᱚᱜ ᱟᱭ ᱯᱮ᱾ ᱟᱨ ᱢᱮᱛᱟᱫᱮ, ᱫᱩ ᱵᱷᱟᱹᱜᱤ ᱨᱮᱱᱟᱜ ᱟᱝᱜᱽᱨᱚᱵ ᱟᱹᱜᱩᱭ ᱯᱮ ᱟᱨ ᱤᱧᱨᱮᱱ ᱦᱚᱯᱚᱱ ᱩᱱᱤ ᱦᱚᱨᱚᱜ ᱟᱭ ᱯᱮ᱾ ᱟᱨ ᱢᱮᱛᱟ ᱠᱚᱣᱟ, ᱫᱩ ᱛᱤᱱᱟᱹᱜ ᱞᱟᱹᱴᱩ ᱰᱟᱝᱨᱟ, ᱢᱮᱱᱛᱮ ᱫᱟᱢ ᱠᱚᱢ ᱟᱹᱜᱩᱭᱮ ᱯᱮ ᱟᱨ ᱩᱱᱤ ᱡᱮᱢᱚᱱ ᱛᱮᱦᱮᱧ ᱵᱚᱱ ᱡᱚᱢᱮ ᱟᱨ ᱵᱚᱱ ᱦᱮᱥᱮᱡ ᱥᱮᱠᱨᱮᱡᱚᱜᱼᱟ᱾ ᱚ ᱫᱩᱞᱟᱹᱲᱤᱭᱟᱹ ᱵᱟᱵᱟ ᱠᱚ, ᱯᱟᱥᱮ ᱢᱤᱫ ᱚᱠᱛᱮ ᱟᱢᱨᱮᱱ ᱜᱷᱟᱨᱚᱸᱡᱽ ᱨᱮᱱ ᱯᱟᱥᱮ ᱜᱤᱫᱽᱨᱟᱹ ᱛᱟᱢ ᱥᱮ ᱠᱚᱲᱟ ᱛᱟᱢ ᱥᱮ ᱠᱩᱲᱤ ᱛᱟᱢ ᱥᱮ ᱟᱢ ᱠᱷᱚᱱ ᱥᱟᱺᱜᱤᱧ ᱮ ᱪᱟᱞᱟᱣ ᱠᱟᱱᱟ, ᱵᱟᱹᱲᱤᱡᱟᱜ ᱠᱟᱹᱢᱤ ᱠᱮᱫᱟ, ᱵᱟᱹᱲᱤᱡᱟᱜ ᱪᱤᱠᱟ ᱠᱮᱫᱟ, ᱵᱟᱹᱲᱤᱡᱟᱜ ᱡᱚᱢ ᱧᱩ ᱠᱮᱫᱟ, ᱟᱨ ᱟᱢᱟᱜ ᱡᱚᱛᱚ ᱥᱚᱢᱯᱚᱛᱤ ᱠᱚ, ᱟᱢᱟᱜ ᱴᱟᱠᱟ ᱯᱚᱭᱥᱟ ᱠᱚ, ᱟᱢᱟᱜ ᱡᱚᱛᱚ ᱟᱢᱟᱜ ᱢᱟᱱ ᱥᱚᱱᱢᱟᱱ ᱠᱚᱭ ᱵᱟᱹᱲᱤᱡ ᱪᱟᱵᱟ ᱠᱮᱫ ᱛᱟᱢᱟ, ᱧᱩᱛᱩᱢᱮ ᱵᱟᱹᱲᱤᱡ ᱠᱮᱫᱟ, ᱟᱢ ᱵᱤᱨᱳᱫᱷ ᱛᱮ ᱵᱟᱹᱲᱤᱡᱟᱜ ᱪᱤᱠᱟ ᱠᱮᱫᱟ, ᱢᱮᱱᱠᱷᱟᱱ ᱩᱱᱤ ᱠᱟᱡᱮ ᱠᱟᱥᱛᱟᱣᱱᱟ ᱟᱨ ᱦᱮᱡ ᱨᱩᱣᱟᱹᱲ ᱮᱱᱟ ᱟᱨ ᱤᱠᱟᱹᱭ ᱠᱚᱭ ᱠᱮᱫᱟ, ᱪᱮ ᱟᱢ ᱫᱚᱭ ᱵᱟᱵᱟ ᱞᱮᱠᱟ ᱟᱢᱨᱮᱱ ᱩᱱᱤ ᱦᱚᱯᱚᱱ ᱛᱟᱢ ᱥᱮ ᱦᱚᱯᱚᱱ ᱮᱨᱟᱢ ᱩᱱᱤᱢ ᱦᱟᱹᱲᱩᱵ ᱫᱟᱲᱮᱣᱟᱭᱟ, ᱩᱱᱤᱢ ᱪᱚᱜ ᱫᱟᱲᱮᱣᱟᱭᱟ, ᱟᱨᱮᱢ ᱢᱮᱱ ᱫᱟᱲᱮᱭᱟᱜᱼᱟ, ᱱᱩᱭ ᱞᱟᱹᱜᱤᱫ ᱢᱚᱡᱽ ᱟᱝᱜᱽᱨᱚᱵᱟ ᱟᱹᱜᱩᱣᱟᱭ ᱯᱮ ᱟᱨ ᱢᱟᱨᱟᱝ ᱰᱟᱝᱨᱟ ᱜᱚᱡᱮ ᱯᱮ ᱟᱨ ᱵᱚᱱ ᱦᱮᱥᱮᱡ ᱥᱮᱠᱨᱮᱡᱚᱜᱼᱟ᱾ ᱱᱩᱭ ᱵᱟᱵᱟ ᱴᱷᱮᱡ ᱵᱟᱵᱚᱱ ᱪᱮᱫ ᱢᱟ᱾ ᱢᱚᱛᱞᱚᱵ, ᱱᱚᱣᱟ ᱢᱩᱪᱟᱹᱫ ᱚᱠᱛᱮ ᱨᱮ, ᱢᱩᱪᱟᱹᱫ ᱫᱚᱥᱟ ᱨᱮ ᱢᱮᱱᱟᱜ ᱵᱚᱱᱟ᱾ ᱮᱱᱛᱮ ᱥᱟᱭᱛᱟᱱ ᱫᱚ ᱡᱩᱣᱟᱹᱱ ᱠᱚ ᱥᱚᱸᱜᱮ ᱵᱟᱹᱲᱤᱡ ᱮ ᱪᱤᱠᱟᱹᱭᱮᱫᱟ᱾ ᱮᱱᱛᱮ ᱥᱟᱭᱛᱟᱱ ᱫᱚ ᱡᱩᱣᱟᱹᱱ ᱠᱚᱲᱟ ᱠᱩᱲᱤ ᱠᱚ ᱥᱚᱸᱜᱮ, ᱜᱤᱫᱽᱨᱟᱹ ᱠᱚ ᱥᱚᱸᱜᱮ ᱵᱟᱹᱲᱤᱡ ᱮ ᱠᱟᱹᱢᱤᱭᱮᱫᱟ, ᱩᱱᱠᱩ ᱱᱚᱥᱴᱚ ᱠᱚ᱾ ᱟᱨ ᱡᱟᱹᱨᱩᱲ ᱜᱮ ᱥᱟᱭᱛᱟᱱ ᱫᱚ ᱡᱩᱣᱟᱹᱱ ᱠᱚᱲᱟ ᱠᱩᱲᱤ ᱠᱚ, ᱜᱚ ᱵᱟᱵᱟ ᱫᱤᱥᱟᱹᱭ ᱛᱟᱵᱚᱱ ᱯᱮ, ᱵᱟᱹᱲᱛᱤ ᱛᱮ ᱵᱟᱵᱟ ᱠᱚ, ᱟᱯᱮᱨᱮᱱ ᱜᱤᱫᱽᱨᱟᱹ ᱠᱚ ᱱᱚᱥᱴᱚ ᱠᱚ ᱞᱟᱹᱜᱤᱫ ᱥᱟᱭᱛᱟᱱ ᱡᱟᱦᱟᱱᱟᱜ ᱜᱮ ᱪᱤᱠᱟᱹ ᱫᱟ, ᱵᱟᱹᱲᱤᱡ ᱜᱟᱛᱮ ᱥᱮᱫ ᱛᱮ, ᱵᱟᱹᱲᱤᱡ ᱡᱚᱢ ᱧᱩ, ᱴᱟᱠᱟ ᱯᱚᱭᱥᱟ, ᱞᱚᱵᱽ ᱞᱟᱞᱚᱪ, ᱟᱨ ᱵᱟᱹᱲᱤᱡ ᱫᱷᱟᱱᱫᱟ ᱠᱟᱹᱢᱤ ᱥᱮᱫ ᱛᱮ ᱵᱮᱵᱚᱦᱟᱨ ᱫᱟᱲᱮᱭᱟᱜᱼᱟ᱾ ᱢᱮᱱᱠᱷᱟᱱ ᱯᱟᱥᱮ ᱟᱯᱮᱨᱮᱱ ᱜᱤᱫᱽᱨᱟᱹ ᱠᱚ ᱨᱩᱣᱟᱹᱲ ᱦᱮᱡ ᱮᱱᱟ ᱢᱤᱫ ᱫᱤᱱ, ᱪᱮᱫ ᱵᱟᱢ ᱟᱛᱟᱝ ᱨᱩᱣᱟᱹᱲ ᱮᱭᱟ? ᱡᱟᱹᱨᱩᱲ ᱟᱛᱟᱝ ᱦᱩᱭᱩᱜ ᱛᱟᱢᱟ᱾ ᱮᱱᱛᱮ ᱵᱟᱭᱵᱮᱞ ᱨᱮ ᱱᱚᱣᱟ ᱜᱮ ᱥᱤᱠᱷᱱᱟᱹᱛ ᱮ ᱮᱢ ᱠᱟᱜ ᱵᱚᱱᱟ ᱵᱟᱵᱟ ᱠᱚ, ᱥᱮ ᱵᱟᱵᱟ ᱠᱚ ᱱᱚᱣᱟ ᱥᱤᱠᱷᱱᱟᱹᱛ ᱮ ᱮᱢ ᱠᱟᱜ ᱯᱮᱭᱟ ᱡᱮ ᱱᱩᱭ ᱟᱯᱟᱛ ᱞᱮᱠᱟ, ᱱᱩᱭ ᱚᱠᱚᱭ ᱵᱟᱨᱭᱟ ᱜᱤᱫᱽᱨᱟᱹ ᱨᱮᱱ ᱟᱯᱟᱛ, ᱟᱡ ᱦᱚᱯᱚᱱ ᱨᱮᱱ ᱟᱯᱟᱛ ᱞᱮᱠᱟ ᱟᱯᱮ ᱦᱚᱸ ᱟᱛᱟᱝ ᱨᱩᱣᱟᱹᱲ ᱠᱚᱯᱮ᱾ ᱮᱱᱛᱮ ᱤᱥᱚᱨ ᱱᱚᱣᱟ ᱜᱮ ᱦᱩᱠᱩᱢ ᱠᱟᱜᱼᱟ᱾ ᱮᱯᱷᱮᱥᱤ ᱯᱩᱛᱷᱤ 6 ᱨᱮᱭᱟᱜ 4 ᱨᱮᱵᱚᱱ ᱧᱮᱞ ᱞᱮᱠᱷᱟᱱ ᱱᱚᱰᱮ ᱢᱮᱱᱟᱜᱼᱟ, ᱮ ᱟᱯᱟ ᱟᱨ ᱮ ᱟᱯᱟ ᱦᱚᱲ ᱠᱚ, ᱟᱯᱮᱨᱮᱱ ᱜᱤᱫᱽᱨᱟᱹ ᱠᱚ ᱟᱞᱚᱯᱮ ᱠᱷᱟᱫᱽᱨᱟᱣ ᱦᱚᱪᱚ ᱠᱚᱣᱟ, ᱵᱤᱪ ᱠᱚᱢ ᱯᱨᱚᱵᱷᱩ ᱨᱮᱭᱟᱜ ᱰᱟᱱᱴᱟᱣ ᱟᱨ ᱥᱤᱠᱷᱱᱟᱹᱣ ᱛᱮ ᱥᱟᱨᱟ ᱵᱩᱨᱩ ᱯᱮ᱾ ᱫᱩᱞᱟᱹᱲᱤᱭᱟᱹ ᱵᱟᱵᱟ ᱠᱚ, ᱟᱯᱮᱨᱮᱱ ᱜᱤᱫᱽᱨᱟᱹ ᱠᱚ ᱟᱞᱚᱯᱮ ᱠᱷᱟᱫᱽᱨᱟᱣ ᱦᱚᱪᱚ ᱠᱚᱣᱟ, ᱟᱞᱚᱯᱮ ᱟᱹᱲᱤᱥ ᱦᱚᱪᱚ ᱠᱚᱣᱟ, ᱵᱤᱪ ᱠᱚᱢ ᱯᱨᱚᱵᱷᱩ ᱨᱮᱭᱟᱜ ᱰᱟᱱᱴᱟᱣ, ᱵᱟᱭᱵᱮᱞ ᱯᱩᱛᱷᱤ, ᱱᱚᱣᱟ ᱤᱥᱚᱨᱟᱜ ᱠᱟᱛᱷᱟ ᱥᱮᱫ ᱛᱮ ᱰᱟᱱᱴᱟᱣ ᱠᱚᱯᱮ᱾ ᱯᱟᱹᱦᱤᱞ ᱨᱮ ᱰᱟᱱᱴᱟᱣ ᱠᱚ ᱞᱟᱹᱜᱤᱫ ᱟᱯᱮ ᱤᱥᱚᱨᱟᱜ ᱠᱟᱛᱷᱟ ᱪᱮᱫ ᱦᱩᱭᱩᱜ ᱛᱟᱯᱮᱭᱟ, ᱤᱥᱚᱨᱟᱜ ᱠᱟᱛᱷᱟ ᱪᱮᱫ ᱞᱟᱹᱜᱤᱫ, ᱯᱟᱲᱦᱟᱣ ᱦᱩᱭᱩᱜ ᱛᱟᱯᱮ, ᱯᱟᱲᱦᱟᱣ ᱞᱟᱹᱜᱤᱫ ᱟᱯᱮ ᱤᱥᱚᱨ ᱨᱮ ᱦᱟᱨᱟ ᱵᱩᱨᱩ ᱦᱩᱭᱩᱜ ᱛᱟᱯᱮ, ᱫᱩᱞᱟᱹᱲᱤᱭᱟᱹ ᱵᱟᱵᱟ ᱠᱚ᱾ ᱟᱨ ᱜᱤᱫᱽᱨᱟᱹ ᱠᱚ ᱞᱟᱹᱜᱤᱫ ᱱᱚᱰᱮ ᱢᱮᱱᱫᱟ, ᱮ ᱜᱤᱫᱽᱨᱟᱹ ᱠᱚ, ᱟᱯᱮ ᱨᱮᱱ ᱮᱸᱜᱟ ᱟᱯᱟ ᱜᱟᱱᱟᱣ ᱠᱚ ᱵᱟᱛᱟᱣ ᱛᱟᱠᱚ ᱯᱮ ᱯᱨᱚᱵᱷᱩ ᱨᱮ, ᱮᱱᱛᱮ ᱚᱱᱟ ᱫᱚ ᱴᱷᱤᱠ ᱜᱮᱭᱟ᱾ ᱥᱚᱢᱚᱭ ᱨᱮ ᱜᱤᱫᱽᱨᱟᱹ ᱠᱚ, ᱡᱩᱣᱟᱹᱱ ᱠᱚᱲᱟ ᱠᱩᱲᱤ ᱠᱚ, ᱟᱵᱚᱨᱮᱱ ᱜᱚ ᱵᱟᱵᱟ ᱟᱹᱰᱤ ᱟᱸᱴ ᱠᱚ ᱠᱚᱥᱴᱚᱜ ᱠᱟᱱᱟ᱾ ᱴᱟᱠᱟ ᱯᱚᱭᱥᱟ ᱧᱟᱢ ᱞᱟᱹᱜᱤᱫ ᱟᱹᱰᱤ ᱟᱸᱴ ᱥᱤᱛᱩᱝ ᱨᱮ ᱟᱠᱚᱣᱟᱜ ᱦᱚᱲᱢᱚ ᱥᱤᱛᱩᱝ ᱨᱮᱠᱚ ᱨᱟᱯᱟᱜ ᱦᱚᱪᱚᱭᱮᱫᱟ ᱥᱮᱠᱚ ᱡᱮᱨᱮᱫ ᱦᱚᱪᱚᱭᱮᱫᱟ᱾ ᱟᱨ ᱫᱟᱜ ᱨᱮᱠᱚ ᱞᱚᱦᱚᱫᱚᱜ ᱠᱟᱱᱟ, ᱦᱚᱲᱢᱚ ᱠᱚ ᱵᱟᱹᱲᱤᱡᱚᱜ ᱠᱟᱱ ᱛᱟᱠᱚᱣᱟ᱾ ᱮᱠᱮᱱ ᱟᱵᱚᱣᱟᱜ ᱡᱤᱭᱚᱱ ᱞᱟᱹᱜᱤᱫ, ᱟᱵᱚᱣᱟᱜ ᱢᱚᱡᱽ ᱡᱤᱭᱚᱱ ᱞᱟᱹᱜᱤᱫ, ᱦᱟᱨᱟ ᱵᱩᱨᱩ ᱞᱟᱹᱜᱤᱫ, ᱟᱵᱚ ᱡᱮᱢᱚᱱ ᱯᱟᱲᱦᱟᱣ ᱨᱮ ᱡᱮᱢᱚᱱ ᱫᱷᱮᱭᱟᱱ ᱵᱚᱱ ᱞᱟᱜᱟᱣ, ᱵᱤᱪᱠᱚᱢ ᱚᱱᱟ ᱵᱟᱹᱜᱤ ᱠᱟᱛᱮ, ᱯᱟᱲᱦᱟᱣ ᱵᱟᱹᱜᱤ ᱠᱟᱛᱮ, ᱟᱵᱚ ᱤᱥᱚᱨ ᱨᱮ ᱦᱟᱨᱟ ᱵᱩᱨᱩ ᱞᱟᱹᱜᱤᱫ, ᱟᱵᱚ ᱥᱟᱠᱥᱮᱥᱯᱷᱩᱞ ᱥᱮ ᱢᱮᱱ ᱠᱮᱭᱟ ᱩᱱᱱᱚᱛᱤ ᱜᱤᱫᱽᱨᱟᱹ ᱦᱩᱭᱩᱜ ᱞᱟᱹᱜᱤᱫ ᱥᱮ ᱩᱱᱱᱚᱛᱤ ᱡᱤᱭᱚᱱ ᱠᱚᱲᱟ ᱠᱩᱲᱤ ᱠᱚ ᱦᱩᱭᱩᱜ ᱵᱟᱹᱜᱤ ᱠᱟᱛᱮ, ᱟᱵᱚ ᱫᱚ ᱜᱚ ᱵᱟᱵᱟ ᱴᱟᱠᱟ ᱯᱚᱭᱥᱟ ᱵᱚᱱ ᱰᱤᱢᱟᱱᱰ ᱮᱫ ᱠᱚᱣᱟ᱾ ᱠᱩᱲᱤ ᱜᱤᱫᱽᱨᱟᱹ ᱠᱚ ᱢᱚᱡᱽ ᱟᱝᱜᱽᱨᱚᱵ ᱵᱚᱱ ᱠᱚᱭ ᱠᱤᱨᱤᱧ ᱥᱟᱱᱟᱭᱮᱫ ᱵᱚᱱᱟ, ᱫᱟᱢᱤ ᱫᱟᱢᱤ ᱡᱤᱱᱤᱥ ᱠᱤᱨᱤᱧ ᱥᱟᱱᱟᱭᱮᱫ ᱵᱚᱱᱟ, ᱥᱟᱡᱟᱣ ᱥᱟᱯᱲᱟᱣ ᱥᱟᱱᱟᱭᱮᱫ ᱵᱚᱱᱟ, ᱵᱤᱪᱠᱚᱢ ᱵᱟᱵᱚᱱ ᱵᱟᱲᱟᱭ ᱠᱟᱱᱟ ᱡᱮ ᱟᱵᱚᱨᱮᱱ ᱜᱚ ᱵᱟᱵᱟ ᱴᱟᱠᱟ ᱯᱚᱭᱥᱟ ᱞᱟᱹᱜᱤᱫ ᱟᱹᱰᱤ ᱟᱸᱴ ᱠᱚ ᱠᱷᱟᱴᱟᱣ ᱠᱟᱱᱟ ᱢᱮᱱᱛᱮ᱾ ᱱᱤᱡᱮᱨ ᱛᱮ ᱢᱚᱡᱽ ᱧᱮᱞᱚᱜ ᱥᱟᱱᱟᱭᱮᱫ ᱵᱚᱱᱟ, ᱢᱚᱡᱽ ᱥᱟᱹᱲᱤ ᱵᱟᱸᱫᱮ ᱥᱟᱱᱟᱭᱮᱫ ᱵᱚᱱᱟ, ᱢᱚᱡᱽ ᱠᱤᱪᱨᱤᱡ ᱦᱚᱨᱚᱜ ᱥᱟᱱᱟᱭᱮᱫ ᱵᱚᱱᱟ, ᱢᱚᱡᱽ ᱫᱟᱢ ᱫᱟᱢᱤ ᱨᱮᱭᱟᱜ ᱢᱟᱞᱟ ᱯᱟᱜᱽᱨᱟ ᱠᱚ, ᱥᱚᱱᱟ ᱨᱩᱯᱟᱹ ᱨᱮᱭᱟᱜ ᱡᱤᱱᱤᱥ ᱠᱚ ᱦᱚᱨᱚᱜ ᱥᱟᱱᱟᱭᱮᱫ ᱵᱚᱱᱟ᱾ ᱠᱚᱲᱟ ᱠᱚ ᱴᱟᱠᱟ ᱯᱚᱭᱥᱟ ᱵᱚᱱ ᱠᱚᱭᱚᱜ ᱠᱚ, ᱵᱟᱵᱟ ᱠᱚ ᱵᱟᱹᱲᱛᱤ ᱠᱟᱛᱮ ᱰᱤᱢᱟᱱᱰ ᱮᱫ ᱠᱚᱣᱟ ᱵᱚᱱ ᱜᱟᱹᱰᱤ ᱠᱚ, ᱵᱟᱭᱤᱠ ᱠᱚ, ᱟᱨ ᱞᱟᱹᱴᱩ ᱢᱚᱡᱽ ᱢᱚᱡᱽ ᱢᱳᱵᱟᱭᱤᱞ ᱠᱚ, ᱞᱮᱯᱴᱚᱯ, ᱵᱟᱹᱲᱤᱡ ᱟᱨ ᱢᱚᱡᱽ ᱢᱚᱡᱽ ᱡᱤᱱᱤᱥ ᱠᱚᱨᱮᱛᱮ ᱟᱵᱚ ᱜᱚ ᱵᱟᱵᱟ ᱵᱚᱱ ᱠᱷᱟᱴᱟᱣ ᱦᱚᱪᱚᱭᱮᱫ ᱠᱚ ᱠᱟᱡᱟᱠ᱾ ᱵᱤᱪᱠᱚᱢ ᱚᱱᱟ ᱠᱚ ᱮᱠᱮᱱ ᱢᱤᱫ ᱜᱷᱟᱹᱲᱤᱡ ᱞᱟᱹᱜᱤᱫ ᱠᱟᱱᱟ᱾ ᱵᱤᱪᱠᱚᱢ ᱜᱚ ᱵᱟᱵᱟ ᱱᱚᱣᱟ ᱠᱚ ᱠᱷᱚᱡᱚᱜ ᱠᱟᱱᱟ, ᱡᱮ ᱢᱚᱡᱽ ᱱᱟᱢᱩᱱᱟ ᱜᱤᱫᱽᱨᱟᱹ ᱵᱚᱱ ᱦᱩᱭᱩᱜ, ᱢᱚᱡᱽ ᱩᱱᱱᱚᱛᱤ ᱜᱤᱫᱽᱨᱟᱹ ᱵᱚᱱ ᱦᱩᱭᱩᱜ, ᱡᱮᱢᱚᱱ ᱚᱱᱠᱟ ᱥᱮᱫ ᱟᱵᱚ ᱡᱤᱵᱚᱱ ᱨᱮ ᱡᱟᱦᱟᱱ ᱫᱩᱠ ᱛᱟᱠᱞᱤᱯ ᱵᱟᱝ ᱦᱩᱭᱩᱜ᱾ ᱚᱱᱟ ᱞᱟᱹᱜᱤᱫ ᱜᱮ ᱫᱩᱞᱟᱹᱲᱤ ᱟᱸᱡᱚᱢ ᱠᱚ ᱥᱮ ᱫᱩᱞᱟᱹᱲᱤ ᱜᱤᱫᱽᱨᱟᱹ ᱠᱚ ᱟᱵᱚ ᱜᱚ ᱵᱟᱵᱟ ᱢᱟᱱᱟᱣ ᱠᱚ ᱦᱩᱭᱩᱜ ᱛᱟᱵᱚᱱᱟ᱾ ᱟᱨ ᱫᱷᱟᱹᱨᱛᱤ ᱨᱮᱱ ᱢᱟᱱᱣᱟ ᱠᱚ ᱟᱵᱚ ᱤᱥᱥᱚᱨ ᱨᱮᱱ ᱢᱤᱫᱴᱤᱡ ᱜᱤᱫᱽᱨᱟᱹ ᱠᱚ ᱠᱟᱱᱟ ᱵᱚᱱ᱾ ᱡᱚᱦᱚᱱ ᱱᱚᱰᱮ ᱵᱚᱱ ᱧᱮᱞ ᱠᱟᱜ ᱥᱮᱨᱮᱧ ᱠᱚ ᱯᱩᱛᱷᱤ 103 ᱨᱮᱭᱟᱜ 13 ᱨᱮ ᱱᱚᱰᱮ ᱢᱮᱱᱫᱟ ᱡᱮ, "ᱵᱷᱟᱜᱟᱱ ᱜᱮᱭᱟᱭ ᱩᱱᱤ ᱦᱚᱲ ᱫᱚ ᱚᱠᱚᱭ ᱤᱥᱥᱚᱨ ᱮ ᱵᱚᱛᱚᱨᱟᱭ ᱠᱟᱱ᱾" ᱟᱨ ᱱᱚᱰᱮ ᱢᱮᱱᱫᱟ, ᱪᱮᱫ ᱞᱮᱠᱟ ᱟᱯᱟᱛ ᱟᱡ ᱨᱮᱱ ᱜᱤᱫᱽᱨᱟᱹ ᱠᱚᱭ ᱢᱟᱭᱟᱣᱟᱠᱚ ᱠᱟᱱ, ᱚᱱᱠᱟ ᱜᱮ ᱯᱨᱚᱵᱷᱩ ᱫᱚ ᱟᱡ ᱵᱚᱛᱚᱨᱟᱭ ᱠᱚᱭ ᱢᱟᱭᱟᱣᱟᱠᱚ ᱠᱟᱱᱟ᱾ ᱫᱩᱞᱟᱹᱲᱤᱭᱟᱹ ᱜᱤᱫᱽᱨᱟᱹ ᱠᱚ, ᱛᱮᱦᱮᱧ ᱫᱷᱟᱹᱨᱛᱤ ᱨᱮᱱ ᱛᱤᱱᱟᱹᱜ ᱢᱟᱱᱣᱟ ᱢᱮᱱᱟᱜ ᱵᱚᱱ, ᱟᱵᱚ ᱫᱚ ᱤᱥᱥᱚᱨ ᱨᱮᱱ ᱜᱤᱫᱽᱨᱟᱹ ᱠᱟᱱᱟ ᱵᱚᱱ᱾ ᱪᱮᱫ ᱞᱮᱠᱟ ᱟᱯᱟᱛ ᱟᱡ ᱨᱮᱱ ᱜᱤᱫᱽᱨᱟᱹᱭ ᱢᱟᱭᱟᱣᱟᱭ ᱠᱟᱱ, ᱚᱱᱠᱟ ᱜᱮ ᱟᱵᱚᱨᱮᱱ ᱤᱥᱥᱚᱨ ᱵᱟ ᱦᱚᱸᱭ ᱢᱟᱭᱟᱣ ᱵᱚᱱᱟ, ᱡᱩᱫᱤ ᱟᱵᱚ ᱩᱱᱤ ᱵᱚᱱ ᱵᱚᱛᱚᱨᱟᱭ ᱠᱷᱟᱱ, ᱡᱩᱫᱤ ᱟᱵᱚ ᱩᱱᱤ ᱨᱮ ᱵᱤᱥᱣᱟᱥ ᱵᱚᱱ ᱫᱚᱦᱚᱭ ᱠᱷᱟᱱ, ᱡᱩᱫᱤ ᱟᱵᱚ ᱩᱱᱤ ᱨᱮ ᱵᱷᱚᱨᱥᱟ ᱵᱚᱱ ᱫᱚᱦᱚᱭ ᱠᱷᱟᱱ, ᱡᱩᱫᱤ ᱟᱵᱚ ᱩᱱᱤ ᱨᱮ ᱯᱩᱨᱟᱹ ᱦᱩᱠᱩᱢ ᱵᱟᱛᱟᱣ ᱜᱤᱫᱽᱨᱟᱹ ᱵᱚᱱ ᱛᱟᱦᱮᱱ ᱠᱷᱟᱱ, ᱡᱟᱹᱨᱩᱲ ᱜᱮ ᱤᱥᱥᱚᱨ ᱟᱵᱚᱭ ᱢᱟᱭᱟ ᱵᱚᱱᱟ᱾ ᱡᱚᱦᱚᱱ 3:16 ᱨᱮ ᱢᱮᱱᱫᱟ, ᱮᱱᱛᱮ ᱤᱥᱥᱚᱨ ᱫᱚ ᱫᱷᱟᱹᱨᱛᱤ ᱨᱮᱱ ᱠᱚ ᱱᱤᱝᱠᱟᱭ ᱫᱩᱞᱟᱹᱲ ᱠᱚᱣᱟ ᱡᱮ ᱩᱱᱤ ᱟᱡ ᱨᱮᱱ ᱮᱠᱟᱯᱚᱛ ᱦᱚᱯᱚᱱ ᱫᱷᱟᱹᱨᱛᱤ ᱨᱮ ᱦᱚᱯᱚᱱᱮ ᱠᱩᱞ ᱠᱮᱫᱮᱭᱟ ᱱᱚᱣᱟ ᱫᱷᱟᱹᱨᱛᱤ ᱛᱮ᱾ ᱚᱠᱚᱭ ᱩᱱᱤ ᱨᱮ ᱵᱤᱥᱣᱟᱥᱚᱜ, ᱩᱱᱤ ᱫᱚ ᱵᱟᱭ ᱱᱚᱥᱴᱚᱜ, ᱵᱤᱪᱠᱚᱢ ᱩᱱᱤ ᱫᱚ ᱡᱟᱭᱡᱩᱜᱽ ᱡᱤᱭᱚᱱᱮ ᱧᱟᱢᱟ᱾ ᱫᱩᱞᱟᱹᱲᱤᱭᱟᱹ ᱟᱸᱡᱚᱢ ᱠᱚ ᱜᱤᱫᱽᱨᱟᱹ ᱠᱚ, ᱱᱚᱣᱟ ᱜᱮ ᱛᱮᱦᱮᱧ ᱞᱟᱹᱭ ᱥᱟᱱᱟᱭᱮᱫᱤᱧ ᱠᱟᱱᱟ, ᱫᱷᱟᱹᱨᱛᱤ ᱨᱮᱱ ᱦᱚᱲ ᱠᱚ ᱥᱮ ᱢᱟᱱᱣᱟ ᱠᱚ, ᱟᱵᱚ ᱫᱚ ᱤᱥᱥᱚᱨ ᱨᱮᱱ ᱜᱤᱫᱽᱨᱟᱹ ᱠᱟᱱᱟ ᱵᱚᱱ᱾ ᱫᱮᱞᱟ ᱤᱥᱥᱚᱨᱟᱜ ᱦᱩᱠᱩᱢ ᱵᱚᱱ ᱵᱟᱛᱟᱣ ᱛᱟᱭ ᱢᱟ, ᱫᱮᱞᱟ ᱤᱥᱥᱚᱨ ᱨᱮᱵᱚᱱ ᱵᱤᱥᱣᱟᱥᱚᱜ ᱢᱟ, ᱫᱮᱞᱟ ᱤᱥᱥᱚᱨ ᱵᱚᱱ ᱵᱚᱛᱚᱨᱟᱭ ᱢᱟ᱾ ᱤᱥᱥᱚᱨ ᱵᱚᱛᱚᱨᱟᱭ ᱢᱚᱛᱞᱚᱵ ᱤᱥᱥᱚᱨᱟᱜ ᱦᱩᱠᱩᱢ ᱵᱟᱛᱟᱣ ᱨᱮᱵᱚᱱ ᱪᱟᱞᱟᱜ ᱢᱟ, ᱤᱥᱥᱚᱨᱟᱜ ᱥᱟᱱᱟ ᱞᱮᱠᱟ ᱵᱚᱱ ᱪᱟᱞᱟᱜ ᱢᱟ᱾ ᱤᱥᱥᱚᱨ ᱚᱠᱟᱨᱮ ᱵᱟᱭ ᱠᱩᱥᱤᱭᱟᱜ ᱠᱟᱱ ᱚᱱᱟ ᱵᱟᱵᱚᱱ ᱪᱤᱠᱟᱹᱭ ᱢᱟ, ᱵᱤᱪᱠᱚᱢ ᱚᱠᱟᱨᱮ ᱤᱥᱥᱚᱨ ᱠᱩᱥᱤᱭᱟᱜ ᱠᱟᱱ ᱚᱱᱟ ᱵᱚᱱ ᱪᱤᱠᱟᱹᱭ ᱢᱟ᱾ ᱟᱢ ᱵᱟᱵᱟ ᱠᱚᱦᱚᱸ ᱟᱵᱨᱟᱦᱟᱢ ᱞᱮᱠᱟ ᱵᱤᱥᱣᱟᱥ ᱨᱮᱱ ᱵᱟᱵᱟ ᱵᱚᱱ ᱡᱮᱢᱚᱱ ᱯᱮ ᱦᱩᱭᱩᱜ, ᱟᱨ ᱚᱱᱠᱟ ᱥᱮᱫ ᱛᱮ ᱤᱥᱥᱚᱨᱮ ᱵᱷᱚᱨ ᱯᱮᱭᱟ᱾ ᱱᱚᱣᱟ ᱞᱮᱠᱟ ᱫᱷᱚᱨᱚᱢ ᱨᱮᱱ ᱵᱟᱵᱟ ᱯᱮ ᱦᱩᱭᱩᱜ, ᱡᱮᱢᱚᱱ ᱟᱯᱮᱭᱟᱜ ᱜᱷᱟᱨᱚᱸᱡᱽ ᱠᱚ ᱵᱟᱧᱪᱟᱣ᱾ ᱢᱩᱪᱟᱹᱫ ᱨᱮ ᱛᱤᱨᱮ ᱱᱚᱣᱟ ᱢᱩᱪᱟᱹᱫ ᱨᱮ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱤᱡᱩᱜ, ᱱᱚᱣᱟ ᱫᱷᱟᱹᱨᱛᱤ ᱛᱮ ᱞᱚ ᱢᱟᱱᱟᱣ ᱪᱟᱵᱟᱭ, ᱛᱚ ᱡᱮᱢᱚᱱ ᱟᱯᱮ ᱨᱮᱱ ᱜᱷᱟᱨᱚᱸᱡᱽ ᱨᱮᱱ ᱠᱚ ᱡᱮᱢᱚᱱ ᱠᱚ ᱵᱟᱧᱪᱟᱣ᱾ ᱱᱩᱭ ᱵᱟᱨᱭᱟ ᱦᱚᱯᱚᱱ ᱨᱮᱱ ᱵᱟᱵᱟ ᱞᱮᱠᱟ ᱟᱯᱮ ᱨᱮᱱ ᱜᱤᱫᱽᱨᱟᱹ ᱡᱟᱦᱟᱸ ᱛᱤᱱᱟᱹᱜ ᱵᱟᱹᱲᱤᱡ ᱠᱚ ᱪᱤᱠᱟᱹᱭ ᱨᱮᱦᱚᱸ, ᱛᱤᱨᱮ ᱠᱚ ᱟᱹᱪᱩᱨ ᱨᱩᱣᱟᱹᱲᱚᱜ, ᱟᱛᱟᱝ ᱨᱩᱣᱟᱹᱲ ᱠᱚᱯᱮ ᱟᱨ ᱩᱱᱠᱩ ᱫᱟᱭᱟ ᱠᱚᱯᱮ᱾ ᱫᱮᱞᱟ ᱵᱚᱱ ᱟᱵᱚ ᱥᱟᱱᱟᱢ ᱠᱚ ᱫᱷᱟᱹᱨᱛᱤ ᱨᱮᱱ ᱢᱟᱱᱣᱟ ᱠᱚ, ᱟᱵᱚ ᱫᱚ ᱤᱥᱥᱚᱨ ᱨᱮᱱ ᱜᱤᱫᱽᱨᱟᱹ ᱠᱟᱱᱟ ᱵᱚᱱ᱾ ᱤᱥᱥᱚᱨ ᱵᱚᱱ ᱦᱟᱨᱟ ᱵᱩᱨᱩᱜ ᱢᱟ ᱟᱨ ᱤᱥᱥᱚᱨ ᱟᱵᱚ ᱡᱟᱹᱨᱩᱲ ᱜᱮ ᱥᱮᱨᱢᱟ ᱡᱤᱭᱚᱱᱮ ᱥᱮᱴᱮᱨ ᱵᱚᱱᱟ᱾ ᱤᱥᱥᱚᱨ ᱟᱵᱚ ᱥᱟᱱᱟᱢ ᱠᱚ ᱜᱚᱲᱚ ᱨᱮ ᱵᱚᱨ ᱵᱚᱱ ᱢᱟ᱾ ᱟᱢᱮᱱ᱾